ᱪᱟᱥᱟ ᱥᱟᱢᱴᱟᱣ ᱟᱹᱣᱨᱤ ᱵᱤᱞᱤ ᱡᱷᱩᱨᱚᱜ ᱨᱮ᱾ ᱯᱤᱭᱟᱝ ᱯᱟᱭᱟᱝ ᱥᱮᱛᱟᱜ ᱠᱷᱚᱱᱟᱜ ᱛᱤᱠᱤᱱ ᱡᱷᱟᱸᱡᱽ ᱥᱤᱛᱩᱝ ᱨᱮᱦᱚᱸ, ᱦᱮᱸ ᱟᱹᱭᱩᱵ ᱦᱚᱸ ᱪᱟᱸᱫᱚ ᱦᱟᱹᱥᱩᱨ ᱜᱩᱨᱜᱩᱢ ᱛᱮᱜᱮ ᱤᱨᱚᱜ ᱠᱚ᱾ ᱤᱥᱚᱨ ᱟᱢ ᱜᱮ ᱪᱟᱥ ᱨᱮᱱ ᱢᱟᱹᱞᱤᱠ, ᱠᱩᱞ ᱠᱚᱢ ᱥᱮ ᱫᱮ ᱤᱨᱚᱜ ᱠᱚ᱾ ᱫᱤᱜᱤ ᱠᱩᱞ ᱠᱚᱢ ᱪᱟᱥᱟ ᱥᱟᱢᱴᱟᱣ ᱟᱹᱣᱨᱤ ᱵᱤᱞᱤ ᱡᱷᱩᱨᱚᱜ ᱨᱮ᱾ ᱠᱷᱟᱱ ᱥᱮᱥ ᱫᱤᱱ ᱨᱮ ᱯᱤᱸᱰᱟᱹᱣᱟᱱ ᱛᱮ ᱠᱟᱹᱢᱤᱭᱟᱹ ᱛᱟᱢ ᱞᱮ ᱨᱟᱹᱥᱠᱟᱹᱜᱼᱟ᱾ ᱥᱮᱴᱮᱨᱚᱜ ᱞᱮ ᱪᱟᱹᱨᱭᱟᱹᱣ ᱠᱩᱱᱰ ᱠᱷᱚᱱ ᱯᱤᱲᱦᱤ ᱯᱤᱲᱦᱤ ᱥᱟᱡᱽ ᱠᱟᱛᱮ᱾ ᱤᱥᱚᱨ ᱟᱢ ᱜᱮ ᱪᱟᱥ ᱨᱮᱱ ᱢᱟᱹᱞᱤᱠ, ᱠᱩᱞ ᱠᱚᱢ ᱥᱮ ᱢᱟᱱᱚᱛᱟᱱ ᱜᱚ ᱵᱟᱵᱟ, ᱵᱚᱭᱦᱟ ᱢᱤᱥᱨᱟ ᱟᱨ ᱫᱩᱞᱟᱹᱲᱤᱭᱟᱹ ᱜᱤᱫᱽᱨᱟᱹ ᱠᱚ, ᱟᱯᱮ ᱡᱚᱛᱚ ᱠᱚ ᱤᱧ ᱯᱟᱥᱴᱚᱨ ᱥᱩᱥᱤᱞ ᱢᱟᱨᱟᱱᱰᱤ ᱥᱮᱫ ᱠᱷᱚᱱ ᱡᱚᱦᱟᱨ᱾ ᱟᱨ ᱛᱤᱦᱤᱧᱟᱜ ᱱᱚᱣᱟ ᱵᱟᱭᱵᱮᱞ ᱪᱮᱪᱮᱫ ᱥᱚᱢᱚᱭ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱢᱚᱴᱟᱢᱩᱴᱤ ᱯᱟᱥᱮᱡ 4 ᱦᱟᱯᱛᱟ ᱵᱟᱫ ᱟᱨᱦᱚᱸ ᱢᱤᱫ ᱫᱚᱢ ᱤᱧ ᱦᱮᱡ ᱨᱩᱣᱟᱹᱲᱚᱜ ᱠᱟᱱ ᱛᱟᱵᱚᱱᱟ᱾ ᱛᱟᱞᱟᱨᱮ ᱟᱹᱞᱤᱧ ᱡᱩᱨᱤᱯᱟᱹᱨᱤ ᱛᱷᱚᱲᱟ ᱵᱟᱦᱨᱮ ᱫᱤᱥᱚᱢ ᱥᱮᱫ ᱞᱤᱧ ᱪᱟᱞᱟᱣ ᱞᱮᱱᱟ, ᱟᱢᱮᱨᱤᱠᱟ ᱞᱤᱧ ᱪᱟᱞᱟᱣ ᱞᱮᱱᱟ, ᱟᱨ ᱚᱱᱟᱨᱮ ᱯᱮᱭᱟ ᱡᱟᱭᱜᱟ ᱞᱤᱧ ᱫᱟᱬᱟ ᱠᱮᱫᱟ᱾ ᱡᱚᱛᱚ ᱠᱷᱚᱡ ᱯᱟᱹᱦᱤᱞ ᱞᱤᱧ ᱪᱟᱞᱟᱣ ᱞᱮᱱᱟ ᱦᱟᱣᱟᱭ ᱫᱤᱯ᱾ ᱮᱠᱫᱚᱢ ᱦᱟᱣᱟᱭ ᱫᱤᱯ ᱫᱚ ᱯᱨᱚᱥᱟᱱᱛ ᱢᱟᱦᱟᱥᱟᱜᱚᱨ ᱨᱮᱱᱟᱜ ᱮᱠᱫᱚᱢ ᱡᱚᱛᱚ ᱠᱷᱚᱱ ᱛᱟᱞᱟᱢᱟᱞᱟ ᱨᱮ ᱫᱤᱯ ᱢᱮᱱᱟᱜᱼᱟ, ᱠᱟᱹᱴᱤᱡ ᱠᱟᱹᱴᱤᱡ ᱴᱟᱯᱩ ᱠᱟᱱᱟ, ᱚᱸᱰᱮ ᱞᱤᱧ ᱪᱟᱞᱟᱣ ᱞᱮᱱᱟ᱾ ᱟᱨ ᱚᱸᱰᱮ ᱢᱤᱫᱴᱮᱱ ᱟᱹᱰᱤ ᱛᱮᱫ ᱟᱹᱰᱤ ᱦᱟᱦᱟᱲᱟ ᱡᱤᱱᱤᱥ ᱚᱠᱟᱞᱤᱧ ᱧᱮᱞ ᱠᱮᱫ, ᱯᱟᱥᱮᱡ ᱯᱮ ᱟᱸᱡᱚᱢ ᱵᱟᱲᱟ ᱟᱠᱟᱫ ᱜᱮᱭᱟ, ᱡᱣᱟᱞᱟᱢᱩᱠᱷᱤ ᱡᱩᱞᱩᱜ ᱠᱟᱱ ᱵᱩᱨᱩ, ᱡᱩᱞᱩᱜ ᱠᱟᱱ ᱵᱩᱨᱩ ᱞᱤᱧ ᱧᱮᱞ ᱫᱟᱲᱮᱭᱟᱫᱟ ᱚᱸᱰᱮ᱾ ᱦᱟᱞᱟᱝᱠᱤ ᱦᱟᱣᱟᱭ ᱫᱚ ᱟᱹᱰᱤ ᱰᱮᱫ ᱰᱮᱫ ᱴᱟᱯᱩ ᱠᱟᱱ ᱨᱮᱦᱚᱸ, ᱚᱸᱰᱮ ᱢᱮᱱᱟᱠᱚ ᱯᱟᱥᱮᱡ ᱛᱩᱨᱩᱭ ᱜᱚᱴᱮᱡ ᱡᱩᱫᱟᱹ ᱡᱩᱫᱟᱹ ᱥᱤᱡᱚᱱ ᱥᱮ ᱢᱚᱣᱥᱚᱢ ᱮᱢ ᱧᱮᱞ ᱫᱟᱲᱮᱭᱟᱜᱼᱟ᱾ ᱚᱸᱰᱮ ᱡᱩᱞᱩᱜ ᱠᱟᱱ ᱵᱩᱨᱩᱢ ᱧᱮᱞ ᱫᱟᱲᱮᱭᱟᱜᱼᱟ, ᱚᱸᱰᱮ ᱵᱚᱨᱚᱯᱷ ᱛᱮ ᱯᱮᱨᱮᱡ ᱟᱠᱟᱱ ᱵᱩᱨᱩ ᱦᱚᱸᱢ ᱧᱮᱞ ᱫᱟᱲᱮᱭᱟᱜᱼᱟ, ᱟᱨ ᱚᱸᱰᱮ ᱢᱟᱨᱩᱵᱷᱩᱢᱤ ᱦᱚᱸᱢ ᱧᱮᱞ ᱫᱟᱲᱮᱭᱟᱜᱼᱟ, ᱛᱷᱟᱱ ᱛᱷᱟᱨ ᱚᱱᱟ ᱦᱚᱸᱢ ᱧᱮᱞ ᱫᱟᱲᱮᱭᱟᱜᱼᱟ, ᱥᱟᱢᱩᱫᱨᱚᱢ ᱧᱮᱞ ᱫᱟᱲᱮᱭᱟᱜᱼᱟ, ᱥᱟᱫᱟᱵᱟᱦᱟᱨ ᱫᱟᱨᱮ ᱠᱚᱢ ᱧᱮᱞ ᱫᱟᱲᱮᱭᱟᱜᱼᱟ᱾ ᱢᱤᱫ ᱵᱟᱨ ᱡᱟᱭᱜᱟ ᱫᱚ ᱠᱟᱡᱟᱠ ᱮ ᱫᱟᱜᱟ, ᱡᱷᱤᱯᱤᱨ ᱡᱷᱤᱯᱤᱨ ᱢᱚᱴᱟᱢᱩᱴᱤ ᱜᱚᱴᱟ ᱵᱚᱪᱷᱚᱨ ᱮ ᱫᱟᱜᱟ᱾ ᱟᱨ ᱚᱱᱟ ᱤᱭᱟᱹᱛᱮ ᱚᱸᱰᱮ ᱫᱚ ᱟᱭᱢᱟ ᱨᱚᱠᱚᱢ ᱫᱟᱨᱮ ᱠᱚ, ᱩᱥᱩᱞ ᱩᱥᱩᱞ ᱫᱟᱨᱮ ᱠᱚ ᱢᱮᱱᱟᱜᱼᱟ᱾ ᱰᱮᱫ ᱰᱮᱫ ᱡᱟᱭᱜᱟ ᱠᱟᱱᱟ, ᱢᱚᱴᱟᱢᱩᱴᱤ 150 ᱠᱤᱞᱳᱢᱤᱴᱟᱨ ᱯᱩᱨᱩᱵ ᱯᱚᱪᱷᱤᱢ ᱩᱛᱛᱚᱨ ᱫᱚᱠᱷᱤᱱ 150 ᱠᱤᱞᱳᱢᱤᱴᱟᱨ᱾ ᱟᱨ ᱚᱱᱟ ᱡᱟᱭᱜᱟ ᱨᱮ ᱱᱚᱣᱟ ᱛᱩᱨᱩᱭ ᱜᱚᱴᱮᱡ ᱡᱩᱫᱟᱹ ᱡᱩᱫᱟᱹ ᱢᱚᱣᱥᱚᱢ ᱧᱮᱞ ᱨᱮᱱᱟᱜ ᱟᱹᱛ ᱟᱨ ᱚᱯᱥᱚᱨ ᱮᱢ ᱧᱟᱢ ᱫᱟᱲᱮᱭᱟᱜᱼᱟ᱾ ᱤᱱᱟᱹ ᱛᱟᱭᱚᱢ ᱫᱚᱞᱤᱧ ᱪᱟᱞᱟᱣ ᱞᱮᱱᱟ ᱦᱟᱥᱟ ᱨᱮᱭᱟᱜ ᱵᱩᱨᱩ ᱪᱷᱮᱛᱨᱚ ᱨᱮ᱾ ᱦᱟᱥᱟ ᱨᱮᱭᱟᱜ ᱵᱩᱨᱩ᱾ ᱦᱟᱣᱟᱭ ᱫᱤᱯ ᱫᱚ ᱡᱣᱟᱞᱟᱢᱩᱠᱷᱤ, ᱥᱮ ᱢᱤᱫ ᱨᱚᱠᱚᱢ ᱛᱮᱢ ᱢᱮᱱ ᱠᱮᱫᱟ ᱡᱩᱞᱩᱜ ᱠᱟᱱ ᱥᱮᱸᱜᱮᱞ ᱡᱣᱟᱞᱟᱢᱩᱠᱷᱤ ᱛᱮ ᱵᱮᱱᱟᱣ ᱟᱠᱟᱱ ᱫᱤᱯ ᱠᱟᱱᱟ᱾ ᱫᱷᱤᱨᱤ ᱪᱟᱹᱴᱟᱹᱭᱱᱤ ᱛᱮ ᱵᱮᱱᱟᱣ ᱟᱠᱟᱱ ᱫᱤᱯ ᱠᱟᱱᱟ᱾ ᱚᱱᱟ ᱡᱟᱭᱜᱟ ᱨᱮᱜᱮ ᱞᱟᱥ ᱵᱷᱮᱜᱟᱥ ᱯᱷᱮᱰ ᱨᱮ ᱢᱤᱫᱴᱮᱱ ᱡᱟᱭᱜᱟ ᱨᱮᱞᱤᱧ ᱪᱟᱞᱟᱣ ᱞᱮᱱᱟ᱾ ᱚᱸᱰᱮ ᱫᱚ ᱦᱟᱥᱟ ᱨᱮᱱᱟᱝ ᱵᱩᱨᱩ ᱢᱮᱱᱟᱜᱼᱟ᱾ ᱮᱠᱫᱚᱢ ᱡᱟᱦᱟᱸ ᱥᱮᱫ ᱜᱮᱢ ᱠᱚᱭᱚᱜ, ᱥᱟᱺᱜᱤᱧ ᱥᱟᱺᱜᱤᱧ ᱮᱠᱮᱱ ᱦᱟᱥᱟ ᱨᱮᱱᱟᱝ ᱵᱩᱨᱩᱢ ᱧᱮᱞ ᱧᱟᱢᱟ᱾ ᱟᱨ ᱚᱱᱟ ᱫᱚ ᱰᱮᱛᱷ ᱵᱷᱮᱞᱤ ᱠᱚ ᱢᱮᱛᱟᱜᱼᱟ᱾ ᱰᱮᱛᱷ ᱵᱷᱮᱞᱤ ᱢᱟᱱᱮ ᱜᱩᱡᱩᱜ ᱠᱟᱱ ᱞᱚᱫᱟᱢ, ᱢᱤᱫᱴᱮᱡ ᱵᱩᱨᱩ ᱨᱮᱱᱟᱝ ᱱᱚᱝᱠᱟᱱ ᱞᱚᱫᱟᱢ ᱚᱠᱟ ᱨᱮᱫᱚ ᱢᱟᱱᱣᱟᱢ ᱜᱚᱡ ᱫᱟᱲᱮᱭᱟᱜᱼᱟ᱾ ᱪᱮᱫᱟᱜ ᱡᱮ ᱫᱷᱟᱹᱨᱛᱤ ᱨᱮᱱᱟᱜ ᱡᱚᱛᱚ ᱠᱷᱚᱱ ᱵᱟᱹᱲᱛᱤ ᱴᱮᱢᱯᱟᱨᱮᱪᱟᱨ, ᱛᱟᱯᱢᱟᱱ ᱫᱚ ᱚᱸᱰᱮ ᱜᱮ ᱠᱟᱛᱷᱟᱭ ᱥᱤᱛᱩᱝ ᱫᱤᱱ ᱫᱚ ᱦᱩᱭᱩᱜᱼᱟ᱾ ᱦᱟᱞᱟᱝᱠᱤ ᱱᱤᱭᱟᱹ ᱠᱚ ᱥᱚᱢᱚᱭ ᱫᱚ ᱨᱟᱵᱟᱝ ᱫᱤᱱ ᱛᱟᱦᱮᱸ ᱠᱟᱱᱟ, ᱢᱮᱱᱠᱷᱟᱱ ᱥᱤᱛᱩᱝ ᱫᱤᱱ ᱫᱚ ᱱᱩᱱᱟᱹᱜ ᱥᱤᱛᱩᱝᱟ, ᱚᱱᱟ ᱡᱟᱭᱜᱟ ᱨᱮ ᱵᱤᱱᱟᱹ ᱫᱟᱜ ᱟᱱᱛᱮ ᱡᱩᱫᱤᱢ ᱪᱟᱞᱟᱣᱮᱱ, ᱡᱩᱫᱤ ᱫᱟᱜ ᱛᱮᱛᱟᱝ ᱛᱮ ᱟᱹᱰᱤ ᱩᱛᱟᱹᱨ ᱦᱚᱲ ᱦᱚᱸ ᱜᱚᱡ ᱦᱚᱸᱠᱚ ᱜᱚᱡ ᱟᱠᱟᱱᱟ᱾ ᱟᱨ ᱚᱱᱟ ᱛᱮᱜᱮ ᱚᱱᱟ ᱫᱚ ᱰᱮᱛᱷ ᱵᱷᱮᱞᱤ ᱥᱮ ᱜᱩᱡᱩᱜ ᱠᱟᱱ ᱞᱚᱫᱟᱢ ᱠᱚ ᱢᱮᱛᱟᱜᱼᱟ᱾ ᱥᱳ ᱰᱮᱛᱷ ᱵᱷᱮᱞᱤ ᱚᱱᱟ ᱪᱷᱮᱛᱨᱚ ᱨᱮᱞᱤᱧ ᱪᱟᱞᱟᱣ ᱮᱱᱟ᱾ ᱟᱨ ᱦᱟᱞᱟᱝᱠᱤ ᱟᱹᱞᱤᱧᱟᱜ ᱠᱟᱹᱢᱤ ᱞᱟᱹᱜᱤᱫ ᱞᱤᱧ ᱪᱟᱞᱟᱣ ᱞᱮᱱᱟ, ᱡᱩᱫᱟᱹ ᱡᱩᱫᱟᱹ ᱠᱟᱹᱢᱤ ᱞᱟᱹᱜᱤᱫ ᱞᱤᱧ ᱪᱟᱞᱟᱣ ᱞᱮᱱᱟ, ᱢᱮᱱᱠᱷᱟᱡ ᱚᱱᱟ ᱠᱚ ᱡᱟᱭᱜᱟ ᱚᱠᱟ ᱠᱚᱞᱤᱧ ᱫᱟᱬᱟ ᱠᱮᱫ, ᱚᱱᱟ ᱟᱹᱰᱤ ᱛᱮᱫ ᱟᱹᱰᱤ ᱢᱚᱡᱽ ᱜᱮ ᱤᱭᱟᱹᱛᱮ ᱢᱤᱫ ᱵᱟᱨ ᱡᱤᱱᱤᱥ ᱤᱧ ᱞᱟᱹᱭ ᱟᱵᱚᱱ ᱠᱟᱱᱟ᱾ ᱤᱱᱟᱹ ᱛᱟᱭᱚᱢ ᱚᱸᱰᱮ ᱠᱷᱚᱱ ᱞᱤᱧ ᱪᱟᱞᱟᱣ ᱞᱮᱱᱟ ᱱᱤᱭᱩᱭᱚᱨᱠ ᱪᱷᱮᱛᱨᱚ ᱞᱤᱧ ᱪᱟᱞᱟᱣ ᱞᱮᱱᱟ, ᱟᱢᱮᱨᱤᱠᱟ ᱨᱮᱱᱟᱜ ᱱᱤᱭᱩᱭᱚᱨᱠ ᱪᱷᱮᱛᱨᱚ᱾ ᱚᱸᱰᱮ ᱢᱟ ᱮᱠᱫᱚᱢ ᱵᱚᱨᱚᱯᱷ ᱛᱮ ᱜᱚᱴᱟ ᱜᱮ ᱯᱮᱨᱮᱡ ᱟᱠᱟᱱ ᱛᱟᱦᱮᱸ ᱠᱟᱱ᱾ ᱢᱚᱛᱞᱚᱵ ᱢᱤᱫ ᱨᱚᱠᱚᱢ ᱛᱮᱢ ᱢᱮᱱ ᱠᱮᱭᱟ, ᱡᱟᱦᱟᱸ ᱥᱮᱫ ᱜᱮᱢ ᱪᱟᱞᱟᱜ, ᱵᱚᱨᱚᱯᱷ ᱟᱨ ᱵᱚᱨᱚᱯᱷ ᱟᱨ ᱵᱚᱨᱚᱯᱷ᱾ ᱱᱩᱱᱟᱹᱜ ᱨᱮᱭᱟᱲ ᱛᱟᱦᱮᱸ ᱠᱟᱱᱟ, ᱢᱤᱫ ᱨᱚᱠᱚᱢ ᱛᱮ -16 ᱰᱤᱜᱽᱨᱤ ᱛᱟᱯᱢᱟᱱ ᱛᱟᱦᱮᱸ ᱠᱟᱱᱟ᱾ -16 ᱰᱤᱜᱽᱨᱤ, ᱚᱱᱟ ᱫᱚ ᱟᱹᱰᱤ ᱛᱮᱫ ᱟᱹᱰᱤ ᱨᱮᱭᱟᱲ ᱵᱩᱡᱷᱟᱹᱜ ᱠᱟᱱ ᱛᱟᱦᱮᱸ ᱠᱟᱱᱟ᱾ ᱦᱟᱞᱟᱝᱠᱤ ᱤᱧ ᱫᱚ ᱠᱟᱡᱟᱠ ᱨᱮᱭᱟᱲ ᱠᱤᱫᱤᱧᱟ, ᱟᱨ ᱵᱟᱱᱟ ᱦᱚᱲ ᱜᱮ ᱨᱮᱭᱟᱲ ᱠᱮᱫ ᱞᱤᱧᱟ᱾ ᱢᱮᱱᱠᱷᱟᱡ ᱤᱧ ᱨᱮᱱ ᱚᱲᱟᱜ ᱦᱚᱲ ᱫᱚ, ᱩᱱᱤ ᱫᱚ ᱵᱚᱨᱚᱯᱷ ᱨᱮ ᱛᱟᱲᱟᱢ ᱨᱮᱭᱟᱜ ᱥᱟᱱᱟ ᱛᱟᱦᱮᱸ ᱠᱟᱱ ᱛᱟᱭᱟ, ᱟᱨ ᱚᱱᱟ ᱥᱟᱱᱟ ᱯᱩᱨᱟᱹᱣᱮᱱ ᱛᱟᱭᱟ᱾ ᱩᱱᱟᱹᱜ ᱨᱟᱵᱟᱝ ᱠᱟᱱ ᱛᱟᱦᱮᱸ ᱨᱮᱦᱚᱸ ᱛᱷᱚᱲᱟ ᱜᱟᱱ ᱦᱚᱸ ᱢᱚᱱ ᱨᱮ ᱢᱤᱫᱴᱮᱡ ᱫᱩᱠ ᱵᱟᱭ ᱟᱹᱭᱠᱟᱹᱣ ᱞᱮᱫᱟ᱾ ᱮᱱᱛᱮ ᱩᱱᱤ ᱫᱚ ᱵᱚᱨᱚᱯᱷ ᱨᱮ ᱛᱟᱲᱟᱢ ᱨᱮᱱᱟᱜ ᱢᱤᱫᱴᱮᱡ ᱟᱹᱛ ᱟᱨ ᱚᱯᱥᱚᱨᱮ ᱧᱟᱢ ᱠᱮᱫᱟ᱾ ᱟᱫᱚ ᱠᱷᱮᱨ, ᱡᱟᱭᱦᱳᱠ, ᱚᱱᱟ ᱠᱚ ᱡᱟᱭᱜᱟ ᱞᱤᱧ ᱫᱟᱬᱟ ᱟᱹᱜᱩ ᱠᱮᱫᱟ, ᱟᱹᱰᱤ ᱛᱮᱫ ᱟᱹᱰᱤ ᱢᱚᱡᱽ ᱛᱮᱞᱤᱧ ᱫᱟᱬᱟ ᱟᱹᱜᱩ ᱠᱮᱫᱟ᱾ ᱟᱭᱢᱟ ᱯᱮᱲᱟ ᱠᱚᱞᱤᱧ ᱧᱟᱯᱟᱢ ᱠᱮᱫ ᱠᱚᱣᱟ, ᱟᱭᱢᱟ ᱨᱚᱠᱚᱢᱟᱜ ᱠᱟᱹᱢᱤ ᱨᱮᱱᱟᱜ ᱜᱟᱞᱢᱟᱨᱟᱣ ᱠᱚ ᱦᱩᱭᱱᱟ, ᱟᱨ ᱱᱮ ᱥᱩᱨ ᱫᱤᱱ ᱜᱮᱞᱤᱧ ᱦᱮᱡ ᱥᱮᱴᱮᱨ ᱟᱠᱟᱱᱟ᱾ ᱛᱤᱦᱤᱧ ᱚᱠᱟ ᱠᱟᱛᱷᱟ ᱪᱮᱫ ᱟᱵᱚᱱᱤᱧ ᱢᱮᱱᱮᱫ, ᱚᱱᱟ ᱨᱮᱱᱟᱝ ᱵᱚᱦᱚᱜ ᱠᱟᱛᱷᱟ ᱫᱚᱧ ᱫᱚᱦᱚ ᱟᱠᱟᱫᱟ, ᱢᱚᱱ ᱜᱮ ᱤᱥᱚᱨᱟᱜ ᱢᱚᱱᱫᱤᱞ ᱫᱚ᱾ ᱢᱚᱱ ᱜᱮ ᱤᱥᱚᱨᱟᱜ ᱢᱚᱱᱫᱤᱞ ᱫᱚ᱾ ᱟᱨ ᱪᱮᱫ ᱞᱮᱠᱟᱧ ᱢᱮᱱ ᱟᱹᱜᱩ ᱟᱠᱟᱫᱟ, ᱱᱤᱭᱟᱹ ᱠᱚ ᱫᱤᱱ ᱟᱵᱚ ᱫᱚ ᱞᱩᱠ ᱮ ᱚᱞ ᱟᱠᱟᱫ ᱵᱷᱟᱜᱮ ᱥᱚᱢᱵᱟᱫ ᱠᱷᱚᱱ ᱵᱚᱱ ᱪᱮᱫ ᱮᱫ ᱠᱟᱱᱟ᱾ ᱟᱨ ᱚᱱᱟ ᱥᱚᱢᱚᱭ ᱨᱮᱵᱚᱱ ᱥᱮᱱ ᱨᱩᱣᱟᱹᱲᱚᱜ ᱠᱟᱱᱟ, ᱚᱠᱟ ᱥᱚᱢᱚᱭ ᱨᱮ ᱤᱥᱚᱨ ᱫᱚ ᱢᱟᱱᱣᱟ ᱨᱩᱯ ᱨᱮ ᱟᱵᱚ ᱛᱟᱞᱟᱨᱮ ᱛᱟᱲᱟᱢ ᱞᱮᱫ᱾ ᱟᱨ ᱩᱱ ᱡᱚᱠᱷᱮᱱᱟᱜ ᱱᱚᱣᱟ ᱢᱤᱫ ᱵᱟᱨ ᱚᱠᱟ ᱜᱷᱚᱴᱚᱱᱟ ᱠᱚ, ᱚᱱᱟ ᱠᱷᱚᱱ ᱜᱮᱵᱚᱱ ᱪᱮᱫ ᱮᱫ ᱠᱟᱱᱟ᱾ ᱟᱫᱚ ᱫᱮᱞᱟ ᱵᱚᱱ ᱪᱟᱞᱟᱜᱼᱟ, ᱟᱯᱮ ᱴᱷᱮᱱ ᱡᱩᱫᱤ ᱵᱟᱭᱵᱮᱞ ᱢᱮᱱᱟᱜ ᱠᱷᱟᱡ ᱚᱴᱟᱜ ᱛᱟᱵᱚᱱ ᱯᱮ, ᱞᱩᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱱᱟᱝ 19 ᱦᱟᱹᱴᱤᱧ, 45 ᱠᱟᱹᱞᱤ ᱠᱷᱚᱱ ᱞᱟᱦᱟ ᱥᱮᱫ ᱵᱚᱱ ᱧᱮᱞ ᱤᱫᱤᱭᱟ᱾ ᱱᱚᱰᱮ ᱢᱮᱱᱮᱫ ᱠᱟᱱᱟ, ᱚᱱᱟ ᱛᱟᱭᱚᱢ ᱡᱤᱥᱩ ᱫᱚ ᱢᱚᱱᱫᱤᱞ ᱨᱮ ᱵᱚᱞᱚ ᱠᱟᱛᱮ ᱠᱤᱨᱤᱧ ᱟᱹᱠᱷᱨᱤᱧ ᱠᱚᱭ ᱞᱟᱜᱟ ᱩᱰᱩᱠ ᱠᱮᱫ ᱠᱚᱣᱟ᱾ ᱩᱱᱤ ᱫᱚ ᱵᱮᱯᱟᱨᱤ ᱠᱚᱭ ᱢᱮᱛᱟᱫ ᱠᱚᱣᱟ, ᱥᱚᱱᱚᱛ ᱥᱚᱥᱛᱚᱨ ᱨᱮ ᱚᱞ ᱢᱮᱱᱟᱜᱼᱟ, ᱤᱧᱟᱹᱜ ᱚᱲᱟᱜ ᱫᱚ ᱠᱚᱭ ᱡᱚᱝ ᱚᱲᱟᱜ ᱦᱩᱭᱩᱜᱼᱟ, ᱢᱮᱱᱠᱷᱟᱱ ᱟᱯᱮ ᱫᱚ ᱰᱟᱹᱠᱩ ᱠᱚᱣᱟᱜ ᱫᱟᱸᱫᱮᱨ ᱯᱮ ᱦᱩᱭ ᱟᱪᱚ ᱟᱠᱟᱫᱟ᱾ ᱱᱚᱰᱮ ᱯᱨᱚᱵᱷᱩ ᱡᱤᱥᱩ ᱢᱟᱹᱥᱤ ᱱᱤᱭᱟᱹ ᱠᱷᱚᱡ ᱞᱟᱦᱟ ᱨᱤᱧ ᱞᱟᱹᱭᱟᱫ ᱵᱚᱱ ᱛᱟᱦᱮᱸ ᱠᱟᱱᱟ, ᱡᱮᱨᱩᱥᱟᱞᱮᱢ ᱱᱟᱝᱜᱽᱨᱟ ᱦᱟᱛᱮ ᱪᱟᱞᱟᱣ ᱮᱱᱟ, ᱢᱤᱫᱴᱮᱡ ᱨᱟᱡᱟ ᱨᱩᱯ ᱨᱮ ᱚᱸᱰᱮ ᱵᱚᱞᱚᱭᱮᱱᱟ, ᱢᱮᱱᱠᱷᱟᱱ ᱡᱮᱨᱩᱥᱟᱞᱮᱢ ᱨᱮᱱ ᱟᱹᱰᱤ ᱩᱛᱟᱹᱨ ᱦᱚᱲ ᱫᱚ ᱩᱱᱤ ᱵᱟᱠᱚ ᱟᱸᱜᱚᱪ ᱞᱮᱫᱮᱭᱟ᱾ ᱟᱨ ᱱᱤᱛᱚᱜ ᱱᱚᱰᱮ ᱵᱚᱱ ᱧᱮᱞ ᱮᱫᱟ, ᱯᱨᱚᱵᱷᱩ ᱡᱤᱥᱩ ᱢᱟᱹᱥᱤ ᱫᱚ ᱡᱮᱨᱩᱥᱟᱞᱮᱢ ᱨᱮᱭᱟᱜ ᱢᱚᱱᱫᱤᱨ ᱨᱮ ᱥᱮᱱ ᱟᱠᱟᱱᱟ᱾ ᱟᱨ ᱢᱚᱱᱫᱤᱨ ᱨᱮ ᱥᱮᱱ ᱠᱟᱛᱮ ᱪᱮᱫ ᱞᱮᱠᱟ ᱚᱱᱟ ᱱᱟᱝᱜᱽᱨᱟᱦᱟ ᱨᱮ ᱵᱚᱞᱚᱜ ᱡᱚᱠᱷᱮᱡ ᱡᱤᱥᱩ ᱢᱟᱹᱥᱤ ᱫᱚ ᱢᱤᱫᱴᱮᱡ ᱨᱟᱹᱥᱠᱟᱹ ᱢᱚᱱᱟᱱ ᱛᱮᱫᱚ ᱵᱟᱭ ᱪᱟᱞᱟᱣ ᱞᱮᱱᱟ, ᱠᱩᱥᱤ ᱢᱚᱱᱟᱱ ᱛᱮᱫᱚ ᱵᱟᱭ ᱪᱟᱞᱟᱣ ᱞᱮᱱᱟ, ᱮᱱᱛᱮ ᱩᱱᱤ ᱫᱚ ᱵᱟᱠᱚ ᱟᱛᱟᱝ ᱞᱮᱫᱮᱭᱟ᱾ ᱚᱱᱟ ᱤᱭᱟᱹᱛᱮ ᱚᱱᱟ ᱡᱮᱨᱩᱥᱟᱞᱮᱢ ᱱᱟᱝᱜᱽᱨᱟᱦᱟ ᱞᱟᱹᱜᱤᱫ ᱨᱟᱜ ᱦᱚᱸᱭ ᱨᱟᱜ ᱠᱮᱫᱟ, ᱨᱟᱜ ᱦᱚᱸᱭ ᱨᱟᱜ ᱠᱮᱫᱟ᱾ ᱟᱨ ᱚᱱᱟ ᱪᱷᱟᱰᱟ ᱠᱟᱛᱮ ᱛᱤᱨᱮ ᱱᱚᱰᱮ ᱱᱤᱛᱚᱜ ᱩᱱᱤ ᱡᱮᱨᱩᱥᱟᱞᱮᱢ ᱢᱚᱱᱫᱤᱨ ᱛᱮ ᱪᱟᱞᱟᱜ ᱠᱟᱱᱟ, ᱥᱚᱨᱤ, ᱥᱮᱛᱟ ᱠᱚᱠᱚ ᱨᱟᱜ ᱮᱫ ᱠᱟᱱᱟ᱾ ᱟᱞᱮ ᱟᱰᱮ ᱯᱟᱥᱮ ᱟᱭᱢᱟ ᱥᱮᱛᱟ ᱠᱚᱠᱚ ᱟᱹᱥᱩᱞ ᱟᱠᱟᱫ ᱠᱚᱣᱟ, ᱥᱮᱛᱟ ᱠᱚᱠᱚ ᱨᱟᱜ ᱮᱫᱟ, ᱟᱫᱚ ᱥᱮᱛᱟᱣᱟᱜ ᱵᱷᱳᱜ ᱟᱸᱡᱚᱢᱚᱜ ᱠᱟᱱᱟ᱾ Sorry about that. ᱠᱤᱨᱤᱧ ᱟᱹᱠᱷᱨᱤᱧ ᱠᱚ ᱚᱸᱰᱮ ᱧᱮᱞ ᱠᱮᱫ ᱠᱚᱣᱟ, ᱟᱨ ᱩᱱᱠᱩ ᱠᱤᱨᱤᱧ ᱟᱹᱠᱷᱨᱤᱧ ᱠᱚ ᱧᱮᱞ ᱠᱟᱛᱮ ᱚᱸᱰᱮ ᱠᱷᱚᱱᱮ ᱞᱟᱜᱟ ᱩᱰᱩᱠ ᱠᱮᱫ ᱠᱚᱣᱟ᱾ ᱟᱨ ᱪᱮᱫ ᱢᱮᱱ ᱠᱟᱛᱮ ᱞᱟᱜᱟ ᱩᱰᱩᱠ ᱠᱮᱫ ᱠᱚᱣᱟ? ᱩᱱᱠᱩᱭ ᱢᱮᱛᱟᱫ ᱠᱚᱣᱟ, ᱥᱚᱱᱚᱛ ᱥᱚᱥᱛᱚᱨ ᱨᱮ ᱚᱞ ᱟᱠᱟᱱᱟ, ᱱᱚᱣᱟ ᱢᱚᱱᱫᱤᱨ, ᱱᱚᱣᱟ ᱤᱥᱚᱨᱟᱜ ᱚᱲᱟᱜ ᱫᱚ ᱠᱚᱭ ᱡᱚᱝ ᱨᱮᱭᱟᱜ ᱚᱲᱟᱜ ᱦᱩᱭᱩᱜ ᱡᱟᱹᱨᱩᱲ ᱠᱟᱱᱟ, ᱢᱮᱱᱠᱷᱟᱱ ᱟᱯᱮ ᱫᱚ ᱰᱟᱹᱠᱩᱣᱟᱜ ᱫᱟᱸᱫᱮᱨ ᱯᱮ ᱵᱮᱱᱟᱣ ᱟᱠᱟᱫᱟ᱾ ᱪᱮᱫ ᱯᱨᱚᱵᱷᱩ ᱡᱤᱥᱩ ᱢᱟᱹᱥᱤ ᱱᱚᱰᱮ ᱢᱮᱱᱮ ᱢᱮᱱᱮᱫᱟ? ᱪᱮᱫ ᱱᱚᱰᱮ ᱢᱮᱛᱟ ᱠᱚ ᱠᱟᱱᱟ ᱩᱱᱠᱩ? ᱩᱱᱠᱩ ᱱᱚᱣᱟᱭ ᱢᱮᱛᱟ ᱠᱚ ᱠᱟᱱᱟ ᱡᱮ ᱤᱧᱟᱹᱜ ᱚᱲᱟᱜ ᱫᱚ ᱠᱚᱭ ᱡᱚᱝ ᱚᱲᱟᱜ, ᱢᱮᱱᱠᱷᱟᱱ ᱟᱯᱮ ᱫᱚ ᱱᱚᱣᱟ ᱫᱚ ᱰᱟᱹᱠᱩᱣᱟᱜ ᱫᱟᱸᱫᱮᱨ ᱯᱮ ᱵᱮᱱᱟᱣ ᱟᱠᱟᱫᱟ᱾ ᱪᱮᱫᱟᱜ ᱱᱚᱣᱟ ᱠᱟᱛᱷᱟ ᱩᱱᱤ ᱢᱮᱛᱟᱫ ᱠᱚᱣᱟ? ᱡᱩᱫᱤ ᱵᱚᱱ ᱢᱮᱱ ᱞᱮᱠᱷᱟᱡ, ᱢᱤᱫᱴᱮᱱ ᱠᱚᱭ ᱡᱚᱝ ᱚᱲᱟᱜ ᱫᱚ ᱪᱮᱫ ᱞᱮᱠᱟᱱ ᱚᱲᱟᱜ ᱦᱩᱭᱩᱜ ᱡᱟᱹᱨᱩᱲ ᱠᱟᱱᱟ? ᱢᱤᱫᱴᱮᱱ ᱠᱚᱭ ᱡᱚᱝ ᱚᱲᱟᱜ ᱫᱚ ᱚᱱᱟ ᱚᱲᱟᱜ ᱠᱟᱱᱟ ᱚᱠᱟ ᱨᱮᱫᱚ ᱤᱥᱥᱚᱨ ᱥᱚᱸᱜᱮ ᱟᱢᱮᱢ ᱧᱟᱯᱟᱢ᱾ ᱠᱚᱭ ᱡᱚᱝ ᱚᱲᱟᱜ ᱫᱚ ᱚᱱᱟ ᱚᱲᱟᱜ ᱠᱟᱱᱟ ᱡᱟᱦᱟᱸ ᱚᱲᱟᱜ ᱨᱮ ᱟᱢ ᱫᱚ ᱫᱷᱚᱨᱚᱢ ᱡᱤᱱᱤᱥ ᱠᱚᱢ ᱧᱮᱞ ᱧᱟᱢ ᱫᱟᱲᱮᱭᱟᱜᱼᱟ᱾ ᱤᱥᱥᱚᱨᱟᱜ ᱚᱲᱟᱜ ᱫᱚ ᱚᱱᱟ ᱚᱲᱟᱜ ᱠᱟᱱᱟ ᱡᱟᱦᱟᱸ ᱨᱮ ᱟᱢ ᱫᱚ ᱵᱷᱟᱵᱽᱱᱟ ᱪᱤᱱᱛᱟᱹ ᱠᱷᱚᱱ ᱥᱩᱞᱩᱠ ᱮᱢ ᱟᱴᱠᱟᱨ ᱫᱟᱲᱮᱭᱟᱜᱼᱟ᱾ ᱢᱮᱱᱠᱷᱟᱱ ᱚᱸᱰᱮᱱᱟᱜ ᱚᱠᱟ ᱢᱚᱱᱫᱤᱨ ᱨᱮᱱᱟᱝ ᱫᱚᱥᱟ ᱩᱱ ᱡᱚᱠᱷᱮᱡ ᱛᱟᱦᱮᱸ ᱠᱟᱱ, ᱚᱱᱟ ᱢᱚᱱᱫᱤᱨ ᱨᱮᱱᱟᱝ ᱫᱚᱥᱟ ᱨᱮ ᱡᱤᱥᱩ ᱢᱟᱹᱥᱤ ᱱᱚᱜᱼᱚᱭ ᱱᱚᱣᱟ ᱠᱚ ᱡᱤᱱᱤᱥ ᱫᱚ ᱵᱟᱭ ᱧᱮᱞ ᱞᱮᱫᱟ᱾ ᱤᱥᱥᱚᱨ ᱠᱷᱚᱱ ᱠᱚ ᱧᱟᱯᱟᱢᱚᱜ ᱞᱟᱹᱜᱤᱫ ᱦᱚᱲ ᱠᱚ ᱦᱤᱡᱩᱜ, ᱚᱸᱰᱮ ᱠᱷᱚᱱ ᱫᱩᱠ ᱛᱟᱠᱞᱤᱯ ᱠᱷᱚᱱ ᱪᱷᱟᱰᱟ ᱠᱟᱛᱮ, ᱫᱩᱠ ᱛᱟᱠᱞᱤᱯ ᱠᱷᱚᱱ ᱢᱤᱫᱴᱮᱡ ᱥᱩᱞᱩᱠᱟᱱ ᱛᱮᱠᱚ ᱨᱩᱣᱟᱹᱲ ᱪᱟᱞᱟᱜ, ᱚᱱᱟ ᱫᱚ ᱵᱟᱭ ᱧᱮᱞ ᱞᱮᱫᱟ ᱚᱸᱰᱮ᱾ ᱯᱨᱚᱵᱷᱩ ᱡᱤᱥᱩ ᱢᱟᱹᱥᱤ ᱵᱤᱪᱠᱚᱢ ᱚᱸᱰᱮ ᱪᱮᱫ ᱮ ᱧᱮᱞ ᱠᱮᱫᱟ? ᱚᱸᱰᱮ ᱧᱮᱞ ᱠᱮᱫᱟ ᱡᱮ ᱪᱮᱫ ᱞᱮᱠᱟ ᱚᱸᱰᱮᱱᱟᱜ ᱡᱟᱭᱜᱟ ᱫᱚ ᱰᱟᱹᱠᱩ ᱠᱚᱣᱟᱜ ᱫᱟᱸᱫᱤᱨ ᱵᱮᱱᱟᱣ ᱟᱠᱟᱱᱟ᱾ ᱟᱫᱚ ᱛᱟᱠ ᱛᱟᱠ ᱤᱧ ᱦᱩᱫᱤᱥᱟ ᱡᱮ ᱯᱨᱚᱵᱷᱩ ᱡᱤᱥᱩ ᱢᱟᱹᱥᱤ ᱪᱮᱫᱟᱜ ᱱᱚᱣᱟ ᱠᱟᱛᱷᱟᱭ ᱢᱮᱱ ᱠᱮᱫᱟ, ᱰᱟᱹᱠᱩ ᱠᱚᱣᱟᱜ ᱫᱟᱸᱫᱤᱨ ᱵᱮᱱᱟᱣ ᱟᱠᱟᱱᱟ? ᱱᱤᱭᱟᱹ ᱠᱚ ᱫᱤᱱ ᱚᱦᱚ ᱵᱚᱱ ᱢᱮᱱ ᱠᱮᱭᱟ ᱰᱟᱹᱠᱩ ᱠᱚᱫᱚ ᱢᱮᱱᱟᱜ ᱠᱚᱣᱟ ᱥᱮ ᱵᱟᱝ, ᱢᱮᱱᱠᱷᱟᱱ ᱠᱟᱹᱴᱤᱡ ᱟᱞᱮ ᱞᱮ ᱛᱟᱦᱮᱸ ᱠᱟᱱ ᱡᱚᱠᱷᱮᱡ ᱰᱟᱹᱠᱩ ᱵᱟᱵᱚᱫ ᱫᱚ ᱟᱭᱢᱟ ᱞᱮ ᱟᱸᱡᱚᱢᱮᱫ ᱠᱟᱱ ᱛᱟᱦᱮᱸ ᱠᱟᱱᱟ᱾ ᱠᱟᱹᱴᱤᱡ ᱨᱮ ᱰᱟᱹᱠᱩ ᱵᱟᱵᱚᱫ ᱫᱚ ᱟᱭᱢᱟ ᱡᱤᱱᱤᱥ ᱠᱚᱞᱮ ᱟᱸᱡᱚᱢᱮᱫ ᱠᱟᱱ ᱛᱟᱦᱮᱸ ᱠᱟᱱᱟ᱾ ᱰᱟᱹᱠᱩ ᱫᱚ ᱠᱟᱛᱷᱟᱭ ᱟᱢ ᱞᱩᱴ ᱢᱮ ᱞᱟᱹᱜᱤᱫ, ᱟᱢᱟᱜ ᱫᱷᱚᱱ ᱥᱚᱢᱯᱚᱛᱤ ᱨᱮᱡ ᱢᱮ ᱞᱟᱹᱜᱤᱫ ᱞᱟᱹᱭ ᱞᱟᱦᱟ ᱠᱟᱛᱮ ᱠᱚ ᱦᱤᱡᱩᱜᱼᱟ᱾ ᱚᱱᱟ ᱡᱟᱢᱟᱱᱟ ᱨᱮ ᱞᱟᱦᱟ ᱠᱷᱚᱱ ᱞᱟᱹᱭ ᱞᱟᱦᱟᱣᱟᱢᱟ, ᱫᱤᱱ ᱛᱟᱹᱨᱤᱠᱷᱟᱭ, ᱱᱤᱱᱟᱹᱜ ᱛᱟᱹᱨᱤᱠᱷ ᱤᱧ ᱦᱤᱡᱩᱜ ᱠᱟᱱᱟ, ᱟᱢᱤᱧ ᱞᱩᱴ ᱢᱮᱭᱟ, ᱟᱨ ᱟᱢ ᱫᱚ ᱪᱮᱫ ᱦᱚᱸ ᱵᱟᱢ ᱪᱮᱠᱟ ᱫᱟᱲᱮᱭᱟᱜᱼᱟ᱾ ᱮᱱᱛᱮ ᱩᱱᱠᱩ ᱴᱷᱮᱱ ᱫᱚ ᱦᱟᱛᱤᱭᱟᱨ ᱛᱟᱦᱮᱱᱟ, ᱩᱱᱠᱩ ᱴᱷᱮᱱ ᱫᱚ ᱥᱟᱱᱟ ᱯᱷᱟᱱᱟ ᱛᱟᱦᱮᱱᱟ, ᱟᱨ ᱟᱢ ᱴᱷᱮᱱ ᱫᱚ ᱚᱱᱠᱟᱱ ᱡᱤᱱᱤᱥ ᱵᱟᱹᱱᱩᱜᱼᱟ᱾ ᱟᱢᱮᱢ ᱵᱩᱡᱽ ᱜᱮᱭᱟ ᱱᱩᱠᱩ ᱦᱚᱲ ᱵᱟᱹᱲᱤᱡ ᱠᱚ ᱠᱟᱹᱢᱤᱭᱮᱫᱟ, ᱟᱢᱮᱢ ᱵᱩᱡᱽ ᱜᱮᱭᱟ ᱱᱩᱠᱩ ᱦᱚᱲ ᱤᱧ ᱥᱚᱸᱜᱮ ᱠᱚ ᱚᱱᱱᱭᱟᱭᱮᱫ ᱠᱟᱱᱟ, ᱢᱮᱱᱠᱷᱟᱱ ᱟᱢ ᱫᱚ ᱪᱮᱫ ᱦᱚᱸ ᱵᱟᱢ ᱪᱮᱠᱟ ᱫᱟᱲᱮᱭᱟᱜᱼᱟ᱾ ᱢᱩᱱᱫᱤᱞ ᱨᱮᱭᱟᱜ ᱫᱚᱥᱟ ᱦᱚᱸ ᱱᱚᱰᱮ ᱚᱱᱠᱟ ᱜᱮ ᱦᱩᱭ ᱟᱠᱟᱱ ᱛᱟᱦᱮᱸ ᱠᱟᱱᱟ᱾ ᱛᱤᱨᱮ ᱦᱚᱲ ᱠᱚᱠᱚ ᱦᱤᱡᱩᱜ ᱠᱟᱱ ᱛᱟᱦᱮᱸ ᱠᱟᱱᱟ, ᱢᱟᱱ ᱞᱤᱭᱟ ᱢᱤᱫ ᱜᱷᱟᱹᱲᱤ ᱦᱩᱫᱤᱥ ᱢᱮ, ᱟᱢ ᱫᱚ ᱢᱤᱫᱴᱮᱡ ᱢᱮᱨᱚᱢ ᱟᱱᱛᱮᱢ ᱦᱮᱡ ᱟᱠᱟᱱᱟ᱾ ᱢᱤᱫᱴᱮᱡ ᱢᱮᱨᱚᱢ ᱮᱢ ᱟᱹᱜᱩ ᱟᱠᱟᱫᱮᱭᱟ, ᱫᱟᱲᱮ ᱞᱟᱹᱜᱤᱫ ᱮᱢ ᱟᱹᱜᱩ ᱟᱠᱟᱫᱮᱭᱟ᱾ ᱯᱟᱥᱮᱡ ᱛᱤᱱᱟᱹᱜ ᱠᱟᱹᱴᱤᱡ ᱠᱷᱚᱱ ᱪᱚᱢ ᱡᱚᱛᱚᱱ ᱦᱟᱨᱟ ᱟᱠᱟᱫᱮᱭᱟ, ᱱᱩᱭ ᱫᱚ ᱤᱥᱚᱨ ᱞᱟᱹᱜᱤᱫ ᱤᱧ ᱫᱟᱲᱮ ᱞᱟᱹᱜᱤᱫ ᱤᱧ ᱤᱫᱤᱭᱮᱭᱟ᱾ ᱟᱨ ᱟᱹᱰᱤ ᱢᱚᱡᱽ ᱛᱮ ᱯᱟᱥᱮᱡ ᱫᱚᱦᱚ ᱠᱟᱛᱮ ᱢᱚᱡᱽ ᱛᱮᱢ ᱡᱚᱢ ᱠᱮᱴᱮᱡ ᱦᱚᱪᱚ ᱟᱠᱟᱫᱮᱭᱟ, ᱢᱚᱡᱽ ᱛᱮᱢ ᱦᱟᱨᱟ ᱟᱠᱟᱫᱮᱭᱟ, ᱟᱨ ᱱᱤᱛᱚᱜ ᱫᱚ ᱤᱥᱚᱨᱟᱜ ᱚᱲᱟᱜ ᱨᱮ ᱫᱟᱲᱮ ᱞᱟᱹᱜᱤᱫ ᱮᱢ ᱟᱹᱜᱩ ᱟᱠᱟᱫᱮᱭᱟ᱾ ᱚᱸᱰᱮᱱ ᱠᱚ ᱦᱚᱲ ᱫᱚ ᱪᱮᱫ ᱠᱚ ᱪᱮᱠᱟᱭᱮᱫ ᱠᱟᱱ ᱛᱟᱦᱮᱸ ᱠᱟᱱᱟ? ᱱᱩᱠᱩ ᱛᱤᱱᱟᱹᱜ ᱵᱮᱯᱟᱨᱤ ᱠᱚᱠᱚ ᱛᱟᱦᱮᱸ ᱠᱟᱱ, ᱩᱱᱠᱩᱣᱟᱜ ᱢᱤᱫᱴᱮᱡ ᱞᱩᱴ ᱨᱮᱭᱟᱜ ᱢᱤᱫᱴᱮᱡ ᱛᱟᱹᱨᱤᱠᱟ ᱛᱟᱦᱮᱸ ᱠᱟᱱ ᱛᱟᱠᱚᱣᱟ᱾ ᱪᱮᱫ ᱠᱚ ᱪᱮᱠᱟᱭᱮᱫ ᱠᱟᱱ ᱛᱟᱦᱮᱸ ᱠᱟᱱᱟ? ᱟᱢ ᱢᱟᱱ ᱞᱤᱭᱟ ᱢᱮᱨᱚᱢ ᱟᱱᱛᱮᱢ ᱦᱤᱡᱩᱜᱼᱟ, ᱢᱮᱨᱚᱢᱮᱢ ᱟᱹᱜᱩ ᱠᱮᱫᱮᱭᱟ, ᱛᱚᱵᱮ ᱚᱸᱰᱮ ᱛᱤᱱᱟᱹᱜ ᱩᱱᱠᱩ ᱫᱟᱲᱮ ᱥᱟᱢᱟᱝ ᱠᱚ ᱞᱟᱹᱜᱤᱫ ᱛᱤᱱᱟᱹᱜ ᱱᱟᱭᱠᱮ ᱠᱚᱠᱚ ᱛᱟᱦᱮᱸ ᱠᱟᱱ, ᱩᱱᱠᱩ ᱦᱚᱸ ᱱᱩᱠᱩ ᱵᱮᱯᱟᱨᱤ ᱥᱚᱸᱜᱮ ᱡᱚᱲᱟᱣ ᱵᱟᱠᱚ ᱛᱟᱦᱮᱸ ᱠᱟᱱᱟ, ᱥᱮ ᱩᱱᱠᱩ ᱥᱚᱸᱜᱮ ᱥᱟᱢᱤᱞ ᱠᱚ ᱛᱟᱦᱮᱸ ᱠᱟᱱᱟ᱾ ᱟᱨ ᱪᱮᱫ ᱠᱚ ᱪᱮᱠᱟᱭᱮᱫ ᱠᱟᱱ ᱛᱟᱦᱮᱸ ᱠᱟᱱᱟ? ᱛᱤᱨᱮ ᱟᱢ ᱩᱱᱤ ᱢᱮᱨᱚᱢᱮᱢ ᱟᱹᱜᱩᱭᱮᱭᱟ, ᱩᱱᱤ ᱟᱢ ᱨᱮᱱ ᱢᱮᱨᱚᱢ ᱫᱚᱠᱚ ᱫᱩᱥᱤᱭᱮᱭᱟ᱾ ᱱᱚᱣᱟ ᱠᱚ ᱢᱮᱱᱟ, "ᱩᱦᱩᱸ, ᱱᱩᱭ ᱢᱮᱨᱚᱢ ᱫᱚ ᱫᱩᱥᱤ ᱜᱮᱭᱟᱭ, ᱵᱟᱢ ᱥᱟᱢᱟᱝ ᱫᱟᱲᱮᱭᱟᱭᱟ᱾" ᱟᱫᱚ ᱛᱚᱵᱮ ᱢᱤᱫ ᱜᱷᱟᱹᱲᱤᱢ ᱦᱩᱫᱤᱥᱟ, ᱪᱮᱫ ᱤᱧ ᱪᱮᱠᱟᱭᱟ? ᱚᱲᱟᱜ ᱤᱧ ᱪᱟᱞᱟᱣ ᱨᱩᱣᱟᱹᱲᱚᱜ ᱢᱟ ᱟᱹᱰᱤ ᱛᱮᱫ ᱟᱹᱰᱤ ᱥᱟᱺᱜᱤᱧ᱾ ᱟᱨ ᱱᱚᱣᱟ ᱠᱚ ᱦᱩᱫᱤᱥ ᱥᱟᱶ ᱥᱟᱶᱛᱮ ᱦᱩᱫᱤᱥ ᱛᱩᱞᱩᱡ ᱛᱤᱨᱮ ᱯᱟᱥᱮᱡ ᱱᱚᱛᱮᱢ ᱪᱟᱞᱟᱜ ᱠᱟᱱᱟ, ᱟᱫᱚ ᱱᱩᱠᱩ ᱵᱮᱯᱟᱨᱤ ᱠᱚᱫᱚ ᱠᱚ ᱢᱮᱛᱟᱢᱟ, "ᱪᱮᱫ ᱦᱩᱭᱱᱟ? ᱪᱮᱫ ᱥᱚᱢᱚᱥᱭᱟ ᱦᱩᱭᱱᱟ?" ᱟᱫᱚ ᱢᱮᱛᱟ ᱠᱚᱣᱟ, "ᱪᱮᱫ ᱮᱢ ᱢᱮᱱᱟ ᱦᱳ, ᱱᱩᱭ ᱫᱟᱲᱮᱧ ᱟᱹᱜᱩ ᱞᱮᱫᱮᱭᱟ, ᱢᱮᱱᱠᱷᱟᱱ ᱱᱩᱭ ᱫᱟᱲᱮ ᱫᱚ ᱠᱟᱛᱷᱟᱭ ᱫᱩᱥᱤ ᱜᱮᱭᱟ ᱟᱨ ᱚᱱᱟᱛᱮ ᱵᱟᱹᱧ ᱥᱟᱢᱟᱝ ᱫᱟᱲᱮᱭᱟᱭᱟ᱾ ᱦᱩᱫᱤᱥ ᱫᱟᱹᱧ ᱚᱲᱟᱜ ᱤᱧ ᱪᱟᱞᱟᱜᱼᱟ, ᱫᱚᱥᱟᱨᱤᱡ ᱤᱧ ᱟᱹᱜᱩᱭᱮᱭᱟ᱾ ᱟᱫᱚ ᱩᱱᱠᱩ ᱠᱚ ᱢᱮᱛᱟᱢᱟ, ᱛᱤᱱᱟᱹᱜ ᱩᱱᱟᱹᱜ ᱥᱟᱺᱜᱤᱧ ᱫᱚᱢ ᱪᱟᱞᱟᱜᱼᱟ? ᱱᱚᱝᱠᱟᱭ ᱢᱮ, ᱱᱩᱭ ᱢᱮᱨᱚᱢ ᱫᱚ ᱟᱞᱮ ᱴᱷᱮᱡ ᱟᱹᱠᱷᱨᱤᱧᱮᱢ, ᱟᱨ ᱱᱩᱭ ᱱᱩᱭᱴᱟᱜ ᱢᱮᱨᱚᱢ ᱤᱧ ᱴᱷᱮᱡ ᱚᱠᱚᱭ ᱢᱮᱱᱟᱭ, ᱩᱱᱤ ᱠᱤᱨᱤᱧᱮᱢ, ᱚᱠᱚᱭ ᱫᱚ ᱵᱤᱱ ᱫᱩᱥᱤ ᱜᱮᱭᱟ, ᱩᱱᱤ ᱠᱤᱨᱤᱧᱮᱢ, ᱟᱨ ᱱᱚᱝᱠᱟ ᱞᱮᱠᱟᱛᱮ ᱟᱢᱟᱜ ᱠᱟᱹᱢᱤ ᱫᱚ ᱯᱩᱨᱟᱹᱜ ᱛᱟᱢᱟ᱾ ᱟᱢᱨᱮᱱ ᱢᱮᱨᱚᱢ ᱫᱚ ᱠᱚᱢ ᱫᱟᱢ ᱛᱮ ᱠᱤᱨᱤᱧᱮᱭᱟ, ᱟᱨ ᱟᱡ ᱨᱮᱱ ᱢᱮᱨᱚᱢ ᱫᱚ ᱟᱢ ᱵᱟᱹᱲᱛᱤ ᱫᱟᱢ ᱛᱮ ᱠᱤᱨᱤᱧ ᱦᱚᱪᱚ ᱢᱮᱭᱟ᱾ ᱟᱢᱨᱮᱱ ᱢᱮᱨᱚᱢ ᱫᱚ ᱠᱚᱢ ᱫᱟᱢ ᱛᱮ ᱠᱤᱨᱤᱧᱮᱭᱟ, ᱟᱨ ᱟᱡ ᱨᱮᱱ ᱢᱮᱨᱚᱢ ᱫᱚ ᱵᱟᱹᱲᱛᱤ ᱫᱟᱢ ᱛᱮ ᱠᱤᱨᱤᱧ ᱦᱚᱪᱚ ᱢᱮᱭᱟ᱾ ᱱᱚᱜᱼᱚᱭ ᱱᱚᱣᱟ ᱠᱟᱱ ᱜᱮᱭᱟ ᱛᱚ ᱵᱮᱯᱟᱨᱤᱭᱟᱜ ᱠᱟᱹᱢᱤ ᱫᱚ, ᱠᱚᱢ ᱯᱚᱭᱥᱟ ᱛᱮ ᱠᱤᱨᱤᱧᱟ ᱟᱨ ᱵᱟᱹᱲᱛᱤ ᱯᱚᱭᱥᱟ ᱛᱮ ᱟᱹᱠᱷᱨᱤᱧᱟ᱾ ᱱᱟᱣ, ᱢᱤᱫᱴᱮᱡ ᱚᱠᱟᱴᱟᱜ ᱢᱚᱡᱽ ᱵᱮᱯᱟᱨ ᱨᱮᱱᱟᱜ ᱦᱚᱸ ᱡᱤᱱᱤᱥ ᱢᱮᱱᱟᱜᱼᱟ᱾ ᱦᱮᱸ, ᱥᱟᱹᱨᱤᱜᱮ ᱢᱤᱫᱴᱮᱱ ᱦᱚᱲ ᱡᱩᱫᱤ ᱡᱤᱱᱤᱥᱮ ᱠᱤᱨᱤᱧ ᱟᱹᱜᱩ ᱟᱠᱟᱫᱟ ᱟᱨ ᱟᱢ ᱴᱷᱮᱡ ᱟᱹᱜᱩ ᱠᱮᱫᱟ, ᱠᱷᱟᱴᱟᱣ ᱠᱟᱱᱟᱭ ᱟᱨ ᱚᱱᱟ ᱞᱟᱹᱜᱤᱫ ᱛᱷᱚᱲᱟ ᱵᱚᱦᱩᱛ ᱞᱟᱵᱷ ᱮ ᱦᱟᱛᱟᱣ ᱮᱫᱟ, ᱚᱱᱟᱨᱮ ᱡᱟᱦᱟᱱ ᱜᱟᱞᱟᱛ ᱡᱤᱱᱤᱥ ᱫᱚ ᱵᱟᱝ ᱠᱟᱱᱟ᱾ ᱢᱮᱱᱠᱷᱟᱱ ᱱᱚᱰᱮ ᱟᱢ ᱨᱮᱱ ᱢᱮᱨᱚᱢ ᱠᱚ ᱫᱩᱥᱤ ᱠᱮᱫᱮ, ᱩᱱᱤ ᱫᱚ ᱵᱤᱱᱟᱹ ᱫᱩᱥᱤ ᱛᱮᱜᱮ ᱠᱚ ᱫᱩᱥᱤ ᱠᱮᱫᱮᱭᱟ᱾ ᱢᱚᱡᱽ ᱜᱮᱭᱟᱭ, ᱮᱱ ᱨᱮᱦᱚᱸ ᱠᱚ ᱫᱩᱥᱤ ᱠᱮᱫᱮᱭᱟ᱾ ᱡᱮᱢᱚᱱ ᱟᱢ ᱫᱚ ᱟᱸᱰᱷᱚᱢ ᱢᱟᱸᱰᱷᱚᱢ ᱫᱟᱢ ᱛᱮᱠᱚ ᱟᱹᱠᱷᱨᱤᱧ ᱦᱚᱪᱚ ᱢᱮ, ᱟᱨ ᱤᱱᱟᱹ ᱛᱟᱭᱚᱢ ᱟᱠᱚᱨᱮᱱ ᱢᱮᱨᱚᱢ ᱫᱚ ᱰᱷᱮᱨ ᱫᱟᱢ ᱛᱮᱠᱚ ᱠᱤᱨᱤᱧ ᱦᱚᱪᱚ ᱢᱮ᱾ ᱵᱩᱡᱮᱫ ᱠᱟᱱ ᱜᱮᱭᱟᱢ ᱱᱚᱰᱮ ᱠᱚ ᱮᱲᱮ ᱤᱫᱤᱧ ᱠᱟᱱᱟ, ᱵᱩᱡᱮᱫ ᱠᱟᱱ ᱜᱮᱭᱟᱢ ᱱᱚᱰᱮ ᱠᱚ ᱞᱩᱴᱩᱡ ᱤᱫᱤᱧ ᱠᱟᱱᱟ, ᱢᱮᱱᱠᱷᱟᱱ ᱪᱮᱫ ᱦᱚᱸ ᱵᱟᱢ ᱪᱮᱠᱟ ᱫᱟᱲᱮᱭᱟᱜᱼᱟ᱾ ᱩᱱᱠᱩ ᱰᱟᱹᱠᱩ ᱞᱮᱠᱟ ᱛᱤᱨᱮ ᱟᱢᱟᱜ ᱚᱲᱟᱜ ᱨᱮᱠᱚ ᱦᱤᱡᱩᱜᱼᱟ, ᱵᱩᱡᱮᱫ ᱠᱟᱱ ᱜᱮᱭᱟᱢ ᱤᱧᱟᱹᱜ ᱫᱷᱚᱱ ᱥᱚᱢᱯᱚᱛᱤ ᱠᱟᱱᱟ, ᱤᱧᱤᱧ ᱠᱟᱢᱟᱣ ᱟᱠᱟᱫᱟ, ᱟᱹᱰᱤ ᱢᱩᱥᱠᱤᱞ ᱛᱮᱧ ᱠᱷᱟᱴᱟᱣ ᱠᱟᱛᱮᱧ ᱟᱨᱡᱟᱣ ᱟᱠᱟᱫᱟ, ᱢᱮᱱᱠᱷᱟᱱ ᱮᱱ ᱨᱮᱦᱚᱸ ᱩᱱᱠᱩ ᱚᱱᱱᱭᱟᱭ ᱠᱟᱛᱮ ᱟᱢ ᱴᱷᱮᱡ ᱠᱷᱚᱱ ᱚᱱᱟ ᱠᱚ ᱞᱩᱴ ᱤᱫᱤᱭᱮᱫᱟ᱾ ᱵᱩᱡᱽ ᱫᱟᱢ, ᱢᱮᱱᱠᱷᱟᱱ ᱪᱮᱫ ᱦᱚᱸ ᱵᱟᱢ ᱪᱮᱠᱟ ᱫᱟᱲᱮᱭᱟᱜ ᱠᱟᱱᱟ᱾ ᱱᱚᱣᱟ ᱨᱮᱱᱟᱜ ᱩᱫᱟᱦᱚᱨᱚᱱ ᱛᱟᱠ ᱛᱟᱠ ᱨᱮᱧ ᱦᱩᱫᱤᱥᱟ᱾ ᱱᱚᱰᱮ ᱠᱳᱞᱠᱟᱛᱟ ᱵᱟᱡᱟᱨ ᱨᱮ, ᱚᱧ ᱢᱮᱱ ᱠᱮᱭᱟ, ᱛᱤᱱᱟᱹᱜ ᱦᱚᱲ ᱱᱚᱰᱮᱱᱟᱜ ᱡᱤᱱᱤᱥ ᱯᱮ ᱵᱟᱰᱟᱭᱟ ᱥᱮ ᱵᱟᱯᱮ ᱵᱟᱰᱟᱭᱟ? ᱠᱳᱞᱠᱟᱛᱟ ᱵᱟᱡᱟᱨ ᱨᱮ ᱢᱤᱫᱴᱮᱱ ᱡᱟᱭᱜᱟ ᱢᱮᱱᱟᱜᱼᱟ, ᱢᱳᱴᱚᱨ ᱵᱷᱮᱦᱤᱠᱮᱞ, ᱠᱳᱞᱠᱟᱛᱟ ᱢᱳᱴᱚᱨ ᱵᱷᱮᱦᱤᱠᱮᱞ, ᱚᱠᱟ ᱨᱮᱫᱚ ᱰᱨᱟᱭᱵᱷᱤᱝ ᱞᱟᱭᱥᱮᱱᱥ ᱠᱚ ᱵᱮᱱᱟᱜᱼᱟ᱾ ᱚᱱᱟ ᱰᱨᱟᱭᱵᱷᱤᱝ ᱞᱟᱭᱥᱮᱱᱥ ᱵᱮᱱᱟᱣ ᱴᱷᱮᱡ ᱡᱩᱫᱤ ᱟᱢᱮᱢ ᱪᱟᱞᱟᱣ ᱞᱮᱱᱠᱷᱟᱱ, ᱪᱟᱞᱟᱣ ᱥᱟᱶᱛᱮ ᱟᱢ ᱟᱰᱮ ᱯᱟᱥᱮ ᱨᱮᱫᱚ ᱟᱹᱰᱤ ᱛᱮᱫ ᱟᱹᱰᱤ ᱩᱛᱟᱹᱨ ᱮᱡᱮᱱᱴ ᱠᱚᱠᱚ ᱦᱤᱡᱩᱜᱼᱟ, ᱮᱠᱫᱚᱢ ᱫᱩᱢᱩᱨ ᱞᱮᱠᱟ ᱟᱢ ᱫᱚᱠᱚ ᱛᱷᱚᱯᱨᱚ ᱠᱮᱫ ᱢᱮᱜᱮ᱾ ᱟᱨ ᱤᱱᱟᱹ ᱛᱟᱭᱚᱢ ᱢᱮᱛᱟᱢᱟ, "ᱪᱮᱫ ᱞᱟᱹᱜᱤᱫ ᱮᱢ ᱦᱮᱡ ᱟᱠᱟᱱᱟ? ᱰᱨᱟᱭᱵᱷᱤᱝ ᱞᱟᱭᱥᱮᱱᱥ ᱵᱮᱱᱟᱣ ᱞᱟᱹᱜᱤᱫ ᱮᱢ ᱦᱮᱡ ᱟᱠᱟᱱᱟ? ᱤᱧᱤᱧ ᱜᱚᱲᱚ ᱟᱢᱟ᱾" ᱟᱫᱚ ᱡᱩᱫᱤ ᱟᱢ ᱟᱢ ᱛᱮᱜᱮ ᱰᱨᱟᱭᱵᱷᱤᱝ ᱞᱟᱭᱥᱮᱱᱥ ᱞᱟᱹᱜᱤᱫ ᱯᱨᱚᱥᱮᱥ ᱨᱮᱢ ᱞᱟᱦᱟᱜ ᱠᱟᱱᱟ, ᱪᱟᱞᱟᱜ ᱟᱢ ᱠᱟᱣᱩᱱᱴᱟᱨ ᱨᱮᱢ ᱯᱮᱯᱟᱨ ᱠᱚᱢ ᱡᱚᱢᱟᱭᱟ, ᱟᱭᱢᱟ ᱨᱚᱠᱚᱢ ᱚᱠᱟ ᱚᱸᱰᱮᱱᱟᱜ ᱱᱤᱭᱚᱢ ᱠᱟᱱᱟ, ᱚᱱᱟ ᱞᱮᱠᱟ ᱠᱚᱢ ᱪᱤᱠᱟ ᱠᱮᱫ ᱜᱮ᱾ ᱟᱹᱰᱤ ᱟᱭᱢᱟ ᱥᱚᱢᱚᱭ ᱫᱚ ᱪᱮᱫ ᱦᱩᱭᱩᱜᱼᱟ, ᱩᱱᱠᱩ ᱵᱷᱤᱛᱨᱤ ᱨᱮ ᱚᱠᱚᱭ ᱚᱯᱷᱤᱥᱟᱨ ᱠᱚ ᱢᱮᱱᱟᱜ ᱠᱚ, ᱩᱱᱠᱩ ᱫᱚ ᱪᱮᱫ ᱪᱚ ᱪᱮᱫ ᱵᱟᱝ ᱠᱟᱛᱮ ᱛᱚ ᱟᱢ ᱫᱚᱠᱚ, ᱟᱢᱟᱜ ᱠᱟᱜᱚᱡᱽ ᱦᱟᱱᱟ ᱵᱟᱹᱱᱩᱜ, ᱱᱟᱣᱟ ᱵᱟᱹᱱᱩᱜ, ᱚᱱᱠᱟ ᱢᱮᱱ ᱠᱟᱛᱮ ᱟᱢ ᱫᱚᱠᱚ ᱢᱮᱛᱟᱢᱟ, "ᱛᱤᱦᱤᱧ ᱫᱚ ᱵᱟᱝ ᱦᱩᱭᱩᱜ ᱛᱟᱢᱟ ᱠᱟᱹᱢᱤ, ᱜᱟᱯᱟ ᱦᱤᱡᱩᱜ ᱢᱮ᱾" ᱟᱨ ᱛᱤᱨᱮᱢ ᱨᱩᱣᱟᱹᱲ ᱪᱟᱞᱟᱜᱼᱟ, ᱩᱱ ᱡᱚᱠᱷᱮᱡ ᱱᱩᱠᱩ ᱚᱠᱚᱭ ᱠᱚ ᱛᱷᱚᱯᱨᱚ ᱞᱮᱫ ᱢᱮ, ᱱᱩᱠᱩ ᱚᱠᱚᱭ ᱮᱡᱮᱱᱴ ᱠᱚ ᱚᱸᱰᱮ ᱢᱮᱱᱟᱜ ᱠᱚ, ᱩᱱᱠᱩ ᱠᱚ ᱢᱮᱛᱟᱢᱟ, "ᱪᱮᱫ ᱪᱤᱠᱟᱭᱮᱱᱟ? ᱵᱟᱝ ᱦᱩᱭ ᱞᱮᱱ ᱛᱟᱢᱟ ᱠᱟᱹᱢᱤ?" ᱟᱫᱚ ᱢᱮᱱᱟ, "ᱵᱟᱝ ᱦᱩᱭ ᱞᱮᱱ ᱛᱤᱧᱟᱹ, ᱱᱚᱣᱟ ᱥᱮ ᱦᱟᱱᱟ ᱠᱟᱜᱚᱡᱽ ᱵᱟᱹᱱᱩᱜ ᱛᱤᱧᱟᱹ᱾" ᱟᱫᱚ ᱚᱱᱟ ᱡᱟᱭᱜᱟ ᱨᱮ ᱩᱱᱠᱩ ᱠᱚ ᱢᱮᱱᱟ, "ᱠᱳᱭ ᱵᱟᱛ ᱵᱟᱝ ᱠᱟᱱᱟ, ᱟᱞᱮ ᱞᱮ ᱜᱚᱲᱚ ᱟᱢᱟ᱾ ᱦᱮᱸ, ᱟᱞᱮ ᱴᱷᱮᱡ ᱱᱚᱣᱟ ᱨᱮᱱᱟᱜ ᱛᱟᱹᱨᱤᱠᱟ ᱢᱮᱱᱟᱜᱼᱟ᱾" ᱟᱨ ᱱᱚᱝᱠᱟ ᱞᱮᱠᱟᱛᱮ ᱚᱠᱟᱴᱟᱜ ᱠᱟᱹᱢᱤ 1000 ᱴᱟᱠᱟ ᱛᱮ ᱦᱩᱭᱩᱜ, ᱚᱱᱟ ᱫᱚ 3000, 4000, 5000 ᱴᱟᱠᱟ ᱞᱩᱴᱩᱡ ᱨᱮᱱᱟᱜ ᱠᱚ ᱠᱩᱨᱩᱢᱩᱴᱩ ᱢᱮᱭᱟ᱾ ᱟᱨ ᱟᱹᱰᱤ ᱟᱭᱢᱟ ᱥᱚᱢᱚᱭ ᱫᱚ ᱱᱚᱝᱠᱟ ᱦᱚᱸ ᱦᱩᱭ ᱟᱠᱟᱱᱟ, ᱤᱧ ᱥᱚᱸᱜᱮ ᱦᱩᱭ ᱟᱠᱟᱱᱟ, ᱵᱩᱡᱮᱫ ᱠᱟᱱ ᱜᱮᱭᱟ ᱱᱚᱣᱟ ᱫᱚᱠᱚ ᱮᱲᱮᱭᱮᱫᱤᱧ ᱠᱟᱱᱟ, ᱢᱮᱱᱠᱷᱟᱱ ᱟᱭᱢᱟ ᱥᱚᱢᱚᱭ ᱫᱚ ᱟᱢ ᱟᱹᱰᱤ ᱛᱮᱫ ᱚᱥᱚᱦᱟᱭ ᱮᱢ ᱵᱩᱡᱷᱟᱹᱣᱟ, ᱦᱮᱞᱯᱞᱮᱥ ᱮᱢ ᱵᱩᱡᱷᱟᱹᱣᱟ᱾ ᱟᱨ ᱚᱱᱟ ᱡᱟᱭᱜᱟ ᱨᱮ ᱵᱩᱡᱽ ᱠᱟᱛᱮ ᱦᱚᱸ ᱟᱢ ᱫᱚᱢ ᱴᱷᱚᱠᱟᱣ ᱦᱚᱪᱚᱭᱮᱱ ᱜᱮ᱾ ᱟᱨ ᱱᱚᱜᱼᱚᱭ ᱱᱚᱝᱠᱟᱱᱟᱜ ᱡᱤᱱᱤᱥ ᱜᱮ ᱚᱸᱰᱮ ᱢᱚᱱᱫᱤᱨ ᱨᱮᱦᱚᱸ ᱠᱚ ᱦᱩᱭ ᱦᱚᱪᱚᱭᱮᱫ ᱠᱟᱱ ᱛᱟᱦᱮᱸ ᱠᱟᱱᱟ᱾ ᱚᱱᱟ ᱢᱚᱱᱫᱤᱨ ᱫᱚ ᱢᱤᱫᱴᱮᱱ ᱰᱟᱹᱠᱩ ᱠᱚᱣᱟᱜ ᱫᱟᱱᱫᱤᱨ ᱠᱚ ᱵᱮᱱᱟᱣ ᱟᱠᱟᱫ ᱛᱟᱦᱮᱸ ᱠᱟᱱᱟ᱾ ᱢᱤᱫᱴᱮᱱ ᱱᱚᱝᱠᱟᱱ ᱡᱟᱭᱜᱟ ᱠᱚ ᱵᱮᱱᱟᱣ ᱟᱠᱟᱫ ᱛᱟᱦᱮᱸ ᱠᱟᱱᱟ, ᱚᱸᱰᱮ ᱪᱟᱞᱟᱜ ᱞᱟᱹᱜᱤᱫ ᱯᱟᱥᱮ ᱟᱢ ᱟᱭᱢᱟ ᱫᱚᱢᱮᱢ ᱦᱩᱫᱤᱥᱟ᱾ ᱤᱥᱚᱨᱟᱜ ᱚᱲᱟᱜ ᱢᱤᱫᱴᱮᱡ ᱠᱚᱭ ᱡᱚᱝ ᱚᱲᱟᱜ ᱦᱩᱭᱩᱜ ᱡᱟᱹᱨᱩᱲ ᱠᱟᱱᱟ, ᱢᱮᱱᱠᱷᱟᱱ ᱚᱱᱟ ᱤᱥᱚᱨᱟᱜ ᱚᱲᱟᱜ ᱫᱚ ᱱᱩᱠᱩ ᱫᱚ ᱰᱟᱹᱠᱩᱣᱟᱜ ᱫᱟᱱᱫᱤᱨ ᱠᱚ ᱵᱮᱱᱟᱣ ᱟᱠᱟᱫ ᱛᱟᱦᱮᱸ ᱠᱟᱱᱟ᱾ ᱟᱨ ᱡᱤᱥᱩ ᱢᱟᱹᱥᱤ ᱛᱤᱨᱮ ᱱᱚᱣᱟᱭ ᱧᱮᱞ ᱠᱮᱫᱟ, ᱩᱱᱤ ᱫᱚ ᱵᱟᱭ ᱠᱩᱥᱤᱭᱟᱫᱟ᱾ ᱟᱨ ᱚᱱᱟ ᱛᱮᱜᱮ ᱩᱱᱤ ᱫᱚ ᱚᱸᱰᱮ ᱠᱷᱚᱱᱮ ᱩᱰᱩᱠ ᱠᱮᱫ ᱠᱚᱣᱟ ᱩᱱᱠᱩ᱾ ᱮᱱᱛᱮ ᱪᱮᱫᱟᱜ? ᱩᱱᱠᱩ ᱫᱚ ᱫᱷᱚᱨᱚᱢ ᱚᱲᱟᱜ ᱫᱚ ᱢᱤᱫᱴᱮᱡ ᱫᱷᱟᱱᱫᱟ ᱨᱮᱭᱟᱜ ᱜᱟᱲ ᱠᱚ ᱵᱮᱱᱟᱣ ᱟᱠᱟᱫᱟ᱾ ᱫᱷᱚᱨᱚᱢ ᱚᱲᱟᱜ ᱫᱚ ᱢᱤᱫᱴᱮᱡ ᱵᱤᱡᱽᱱᱮᱥ ᱨᱮᱭᱟᱜ ᱜᱟᱲ ᱠᱚ ᱵᱮᱱᱟᱣ ᱟᱠᱟᱫᱟ᱾ ᱥᱟᱫᱷᱟᱨᱚᱱ, ᱪᱮᱫ ᱞᱮᱠᱟᱧ ᱢᱮᱱ ᱠᱮᱫ, ᱥᱟᱫᱷᱟᱨᱚᱱ ᱵᱤᱡᱽᱱᱮᱥ ᱫᱚ ᱵᱟᱝ᱾ ᱥᱟᱫᱷᱟᱨᱚᱱ ᱵᱤᱡᱽᱱᱮᱥ ᱫᱚ ᱟᱹᱰᱤ ᱢᱚᱡᱽ ᱜᱮᱭᱟ᱾ ᱚᱠᱚᱭᱴᱟᱜ ᱪᱚ ᱟᱞᱮ ᱟᱛᱳ ᱥᱮᱫ ᱮᱢ ᱪᱟᱞᱟᱣ ᱞᱮᱱᱠᱷᱟᱡ ᱟᱭᱢᱟ ᱨᱚᱠᱚᱢ ᱚᱱᱟ ᱥᱚᱭᱫᱟ ᱠᱚᱠᱚ ᱟᱹᱜᱩᱭᱟ, ᱵᱩᱞᱩᱝ ᱥᱩᱱᱩᱢ ᱟᱹᱠᱷᱨᱤᱧ ᱠᱚ ᱟᱹᱜᱩᱭᱟ᱾ ᱟᱨ ᱥᱟᱹᱨᱤᱜᱮ ᱟᱢ ᱦᱟᱸᱰᱮ ᱵᱟᱝ ᱪᱟᱞᱟᱜ ᱦᱩᱭᱩᱜ ᱛᱟᱢᱟ, ᱟᱢᱟᱜ ᱪᱷᱟᱴᱠᱟ ᱨᱮᱭ ᱟᱹᱜᱩᱣᱟᱢ ᱠᱟᱱᱟ᱾ ᱢᱟᱱ ᱞᱤᱭᱟ 10 ᱴᱟᱠᱟ ᱨᱮᱱᱟᱜ ᱡᱤᱱᱤᱥ 12 ᱴᱟᱠᱟ ᱛᱮᱢ ᱠᱤᱨᱤᱧᱟ, 10 ᱴᱟᱠᱟ ᱨᱮᱱᱟᱜ ᱡᱤᱱᱤᱥ 11 ᱴᱟᱠᱟ ᱛᱮᱢ ᱠᱤᱨᱤᱧᱟ, ᱛᱷᱚᱲᱟ ᱩᱱᱤᱢ ᱯᱷᱟᱭᱫᱟᱢ ᱮᱢᱟᱭᱟ᱾ ᱱᱚᱣᱟ ᱫᱚ ᱢᱤᱫᱴᱮᱱ ᱢᱚᱡᱽ ᱵᱤᱡᱽᱱᱮᱥ ᱠᱟᱱᱟ, ᱢᱤᱫᱴᱮᱱ ᱜᱚᱲᱚ ᱜᱚᱯᱚᱲᱚ ᱨᱮᱱᱟᱜ ᱡᱤᱱᱤᱥ ᱠᱟᱱᱟ᱾ ᱟᱢᱮᱢ ᱜᱚᱲᱚ ᱟᱹᱫᱤᱧᱟ, ᱤᱧ ᱟᱢᱤᱧ ᱜᱚᱲᱚ ᱟᱢᱟ᱾ ᱢᱮᱱᱠᱷᱟᱱ ᱱᱚᱰᱮ ᱫᱚ ᱢᱤᱫᱴᱮᱡ ᱞᱩᱴ ᱨᱮᱭᱟᱜ ᱫᱷᱟᱱᱫᱟ ᱪᱟᱞᱟᱣ ᱟᱠᱟᱱ ᱛᱟᱦᱮᱸ ᱠᱟᱱᱟ᱾ ᱛᱚᱵᱮ ᱱᱚᱰᱮ ᱪᱮᱫ ᱵᱚᱱ ᱧᱮᱞ ᱮᱫᱟ? ᱱᱚᱰᱮ ᱪᱮᱫ ᱵᱚᱱ ᱧᱮᱞ ᱮᱫᱟ? ᱡᱤᱥᱩ ᱢᱟᱹᱥᱤ ᱛᱤᱨᱮ ᱡᱮᱨᱩᱥᱟᱞᱮᱢ ᱢᱚᱱᱫᱤᱨ ᱛᱮ ᱪᱟᱞᱟᱣ ᱮᱱᱟ, ᱚᱱᱟ ᱢᱚᱱᱫᱤᱨ ᱨᱮᱫᱚ ᱚᱠᱟ ᱫᱚ ᱠᱚᱭ ᱡᱚᱝ ᱚᱲᱟᱜ ᱠᱟᱱ, ᱚᱸᱰᱮ ᱠᱚᱭ ᱡᱚᱝ ᱨᱮᱱᱟᱝ ᱢᱟᱦᱚᱞ, ᱢᱤᱫᱴᱮᱡ ᱥᱩᱞᱩᱠ ᱨᱮᱭᱟᱜ ᱢᱟᱦᱚᱞ, ᱢᱤᱫᱴᱮᱡ ᱢᱚᱡᱽ ᱨᱮᱭᱟᱜ ᱢᱟᱦᱚᱞ, ᱢᱤᱫᱴᱮᱡ ᱤᱥᱚᱨ ᱫᱮᱣᱟ ᱥᱮᱣᱟ ᱨᱮᱭᱟᱜ ᱢᱟᱦᱚᱞ ᱵᱟᱝ ᱧᱮᱞ ᱠᱟᱛᱮ, ᱚᱸᱰᱮ ᱢᱤᱫᱴᱮᱡ ᱵᱤᱡᱽᱱᱮᱥ᱾ ᱟᱨ ᱱᱚᱣᱟ ᱵᱤᱡᱽᱱᱮᱥ ᱦᱚᱸ ᱪᱮᱫ ᱞᱮᱠᱟᱱ ᱵᱤᱡᱽᱱᱮᱥ, ᱪᱮᱫ ᱞᱮᱠᱟᱱ ᱫᱷᱟᱱᱫᱟᱭ ᱧᱮᱞ ᱠᱮᱫᱟ? ᱢᱤᱫᱴᱮᱡ ᱵᱟᱹᱲᱤᱡ ᱫᱷᱟᱱᱫᱟ, ᱞᱩᱴ ᱞᱟᱹᱜᱤᱫ᱾ ᱪᱮᱫ ᱞᱮᱠᱟ ᱰᱟᱹᱠᱩ ᱠᱚ ᱞᱩᱞᱩᱴ, ᱚᱱᱠᱟ ᱞᱩᱴ ᱞᱟᱹᱜᱤᱫ ᱱᱩᱠᱩ ᱦᱚᱲ ᱫᱚ ᱚᱸᱰᱮ ᱠᱚ ᱛᱟᱦᱮᱸ ᱠᱟᱱᱟ᱾ ᱤᱥᱚᱨᱟᱜ ᱥᱟᱱᱟ ᱫᱚ ᱵᱟᱝ, ᱚᱸᱰᱮ ᱫᱚ ᱢᱟᱱᱣᱟᱣᱟᱜ ᱥᱟᱱᱟ ᱯᱩᱨᱟᱹᱜ ᱠᱟᱱ ᱛᱟᱦᱮᱸ ᱠᱟᱱᱟ᱾ ᱤᱥᱚᱨᱟᱜ ᱥᱟᱱᱟ ᱫᱚ ᱵᱟᱝ, ᱚᱸᱰᱮ ᱫᱚ ᱢᱟᱱᱣᱟᱣᱟᱜ ᱥᱟᱱᱟ ᱯᱩᱨᱟᱹᱜ ᱠᱟᱱ ᱛᱟᱦᱮᱸ ᱠᱟᱱᱟ᱾ ᱡᱩᱫᱤ ᱵᱚᱱ ᱧᱮᱞ ᱞᱮᱠᱷᱟᱡ, ᱤᱥᱚᱨᱟᱜ ᱥᱟᱱᱟ 47 ᱠᱟᱹᱞᱤ ᱨᱮ ᱢᱮᱱᱫᱟ, ᱡᱤᱥᱩ ᱫᱚ ᱫᱤᱱᱟᱹᱢ ᱦᱤᱞᱳᱜ ᱢᱚᱱᱫᱤᱨ ᱨᱮ ᱥᱮᱱ ᱠᱟᱛᱮ ᱪᱮᱫ ᱟᱠᱚᱭ ᱮᱦᱚᱵ ᱮᱱᱟ᱾ ᱚᱸᱰᱮ ᱢᱚᱱᱫᱤᱨ ᱨᱮ ᱪᱟᱞᱟᱣ ᱠᱟᱛᱮ ᱛᱤᱨᱮ ᱚᱸᱰᱮ ᱞᱟᱜᱟ ᱩᱰᱩᱠ ᱠᱮᱫ ᱠᱚᱣᱟ, ᱤᱱᱟᱹ ᱛᱟᱭᱚᱢ ᱡᱤᱥᱩ ᱢᱟᱹᱥᱤ ᱪᱮᱫ ᱪᱮᱠᱟ ᱠᱮᱫᱟ? ᱡᱤᱥᱩ ᱢᱟᱹᱥᱤ ᱫᱚ ᱫᱤᱱᱟᱹᱢ ᱦᱤᱞᱳᱜ ᱢᱚᱱᱫᱤᱨ ᱨᱮ ᱥᱮᱱ ᱠᱟᱛᱮ ᱚᱸᱰᱮ ᱛᱤᱱᱟᱹᱜ ᱦᱚᱲ ᱠᱚ ᱦᱤᱡᱩᱜ ᱠᱟᱱ ᱛᱟᱦᱮᱸ ᱠᱟᱱ, ᱚᱸᱰᱮ ᱤᱥᱚᱨᱟᱜ ᱠᱟᱛᱷᱟ ᱪᱮᱫ ᱟᱠᱚᱭ ᱮᱦᱚᱵ ᱮᱱᱟ᱾ ᱱᱚᱣᱟ ᱛᱟᱦᱮᱸ ᱠᱟᱱᱟ ᱤᱥᱚᱨᱟᱜ ᱥᱟᱱᱟ ᱫᱚ ᱚᱱᱟ ᱢᱚᱱᱫᱤᱨ ᱨᱮ ᱞᱟᱹᱜᱤᱫ ᱫᱚ᱾ ᱢᱮᱱᱠᱷᱟᱱ ᱡᱟᱦᱟᱸᱭ ᱚᱸᱰᱮᱱ ᱠᱚ ᱦᱚᱲ, ᱢᱟᱱᱣᱟ ᱠᱚᱣᱟᱜ ᱥᱟᱱᱟ ᱫᱚ ᱪᱮᱫ? ᱢᱟᱱᱣᱟ ᱠᱚᱣᱟᱜ ᱥᱟᱱᱟ ᱫᱚ ᱚᱸᱰᱮ ᱫᱚ ᱪᱮᱫ ᱛᱟᱦᱮᱸ ᱠᱟᱱᱟ? ᱟᱠᱚᱣᱟᱜ ᱫᱷᱟᱱᱫᱟ ᱠᱚ ᱪᱟᱞᱟᱣᱮᱫ ᱛᱟᱦᱮᱸ ᱠᱟᱱᱟ, ᱟᱠᱚᱣᱟᱜ ᱥᱣᱟᱨᱛᱷ ᱠᱚ ᱯᱩᱨᱟᱹᱣᱮᱫ ᱠᱟᱱ ᱛᱟᱦᱮᱸ ᱠᱟᱱᱟ, ᱟᱠᱚ ᱯᱟᱭᱥᱟ ᱠᱟᱢᱟᱣ ᱞᱟᱹᱜᱤᱫ ᱡᱤᱱᱤᱥ ᱠᱚ ᱪᱮᱠᱟᱭᱮᱫ ᱠᱟᱱ ᱛᱟᱦᱮᱸ ᱠᱟᱱᱟ᱾ ᱟᱨ ᱛᱤᱨᱮ ᱱᱚᱰᱮ ᱡᱤᱥᱩ ᱢᱟᱹᱥᱤ ᱩᱱᱠᱩᱣᱟᱜ ᱦᱚᱨ ᱨᱮ ᱢᱤᱫᱴᱮᱡ ᱟᱠᱚᱴᱟᱜ ᱮ ᱟᱹᱜᱩ ᱠᱮᱫᱟ, ᱟᱠᱚᱴ ᱠᱮᱫ ᱠᱚᱣᱟ, ᱩᱱᱠᱩ ᱪᱮᱫ ᱠᱚ ᱪᱮᱠᱟ ᱠᱮᱫᱟ ᱱᱚᱰᱮ? ᱱᱚᱰᱮ ᱞᱟᱦᱟ ᱥᱮᱫ ᱤᱧ ᱯᱟᱲᱦᱟᱣ ᱞᱮᱠᱷᱟᱱ ᱱᱚᱰᱮ ᱠᱚ ᱢᱮᱱᱫᱟ, ᱟᱨ ᱢᱟᱨᱟᱝ ᱱᱟᱭᱠᱮ ᱠᱚ, ᱥᱚᱥᱛᱚᱨ ᱵᱟᱰᱟᱭ ᱠᱚ ᱟᱨ ᱫᱤᱥᱚᱢ ᱦᱚᱲ ᱠᱚᱨᱮᱱ ᱢᱩᱠᱷᱤᱭᱟᱹ ᱠᱚ ᱫᱚ ᱜᱚᱡᱮ ᱞᱟᱹᱜᱤᱫ ᱟᱸᱴ ᱠᱚ, ᱥᱚᱨᱤ, ᱜᱚᱡᱮ ᱞᱟᱹᱜᱤᱫ ᱟᱹᱛ ᱠᱚ ᱧᱟᱢ ᱵᱟᱲᱟᱭᱮᱫ ᱠᱟᱱ ᱛᱟᱦᱮᱸ ᱠᱟᱱᱟ᱾ ᱜᱚᱡᱮ ᱞᱟᱹᱜᱤᱫ, ᱚᱠᱚᱭ ᱜᱚᱡᱮ ᱞᱟᱹᱜᱤᱫ? ᱡᱤᱥᱩ ᱢᱟᱹᱥᱤ ᱜᱚᱡᱮ ᱞᱟᱹᱜᱤᱫ ᱟᱹᱛ ᱠᱚ ᱧᱟᱢ ᱵᱟᱲᱟᱭᱮᱫ ᱠᱟᱱ ᱛᱟᱦᱮᱸ ᱠᱟᱱᱟ᱾ ᱪᱮᱫᱟᱜ ᱠᱚ ᱜᱚᱡᱮ ᱠᱚ ᱢᱮᱱ ᱮᱫᱟ? ᱮᱱᱛᱮ ᱡᱤᱥᱩ ᱢᱟᱹᱥᱤ ᱫᱚ ᱩᱱᱠᱩᱣᱟᱜ ᱚᱱᱟ ᱫᱷᱟᱱᱫᱟ, ᱩᱱᱠᱩᱣᱟᱜ ᱚᱠᱟ ᱥᱟᱱᱟ, ᱚᱱᱟ ᱵᱟᱭ ᱯᱩᱨᱟᱹᱣ ᱦᱚᱪᱚᱣᱟᱜ ᱠᱟᱱ ᱛᱟᱦᱮᱸ ᱠᱟᱱᱟ᱾ ᱟᱨ ᱚᱱᱟ ᱤᱭᱟᱹᱛᱮ ᱡᱤᱥᱩ ᱢᱟᱹᱥᱤ ᱜᱚᱡᱮ ᱠᱚ ᱨᱮᱱᱟᱝ ᱟᱹᱛ ᱠᱚ ᱧᱟᱢ ᱵᱟᱲᱟᱭᱮᱫ ᱠᱟᱱ ᱛᱟᱦᱮᱸ ᱠᱟᱱᱟ᱾ ᱢᱮᱱᱠᱷᱟᱱ ᱪᱮᱫ ᱞᱮᱠᱟ ᱛᱮᱠᱚ ᱪᱤᱠᱟᱹᱭᱮᱭᱟ, ᱚᱱᱟ ᱨᱮᱭᱟᱜ ᱡᱟᱦᱟᱱ ᱩᱯᱟᱹᱭ ᱜᱮ ᱵᱟᱠᱚ ᱧᱟᱢ ᱫᱟᱲᱮᱭᱟᱫᱟ᱾ ᱮᱱᱛᱮ ᱦᱚᱲ ᱠᱚᱫᱚ ᱢᱚᱱ ᱞᱟᱜᱟᱣ ᱠᱟᱛᱮ ᱩᱱᱤᱭᱟᱜ ᱠᱟᱛᱷᱟ ᱠᱚ ᱟᱸᱡᱚᱢᱮᱫ ᱠᱟᱱ ᱛᱟᱦᱮᱸ ᱠᱟᱱᱟ᱾ ᱛᱤᱦᱤᱧ ᱦᱚᱸ ᱢᱟᱱᱣᱟ ᱠᱚ ᱟᱠᱚᱣᱟᱜ ᱥᱟᱱᱟ ᱵᱟᱝ ᱯᱩᱨᱟᱹᱜ ᱠᱷᱟᱱ ᱤᱥᱚᱨ ᱫᱚᱠᱚ ᱜᱚᱡ ᱠᱮᱫᱮ ᱜᱮ᱾ ᱤᱥᱚᱨ ᱫᱚᱠᱚ ᱜᱚᱡ ᱠᱮᱫᱮ ᱜᱮ᱾ ᱚᱱᱟ ᱨᱮᱱᱟᱜ ᱢᱟᱱᱮ ᱫᱚ ᱪᱮᱫ ᱦᱩᱭᱩᱜ ᱠᱟᱱᱟ? ᱤᱥᱚᱨ ᱠᱚ ᱜᱚᱡ ᱠᱮᱫᱮ ᱨᱮᱱᱟᱜ ᱢᱟᱱᱮ ᱫᱚ ᱱᱚᱣᱟ ᱡᱮ ᱟᱹᱰᱤ ᱩᱛᱟᱹᱨ ᱦᱚᱲ ᱫᱚ ᱛᱮᱦᱮᱧ ᱫᱚ ᱱᱚᱣᱟ ᱠᱚ ᱢᱮᱱᱫᱟ, ᱤᱥᱚᱨ ᱫᱚ ᱵᱟᱹᱱᱩᱭᱟ᱾ ᱤᱥᱚᱨ ᱫᱚ ᱵᱟᱹᱱᱩᱭ ᱨᱮᱜᱮ ᱵᱟᱹᱱᱩᱭᱟ᱾ ᱤᱧᱟᱹᱜ ᱥᱟᱱᱟ ᱡᱩᱫᱤ ᱤᱥᱚᱨ ᱵᱟᱭ ᱯᱩᱨᱟᱹᱣ ᱦᱚᱪᱚᱣᱟᱹᱧ, ᱛᱚᱵᱮ ᱫᱚ ᱤᱧ ᱞᱟᱹᱜᱤᱫ ᱫᱚ ᱤᱥᱚᱨ ᱫᱚᱭ ᱜᱚᱡ ᱮᱱᱟ᱾ ᱟᱨ ᱚᱱᱟ ᱤᱭᱟᱹ ᱛᱮᱜᱮ ᱛᱮᱦᱮᱧ ᱟᱹᱰᱤ ᱩᱛᱟᱹᱨ ᱦᱚᱲ ᱫᱚ ᱱᱚᱝᱠᱟ ᱯᱟᱹᱛᱭᱟᱹᱣ ᱢᱮᱱᱟᱜ ᱛᱟᱠᱚᱣᱟ ᱡᱮ ᱤᱥᱚᱨ ᱫᱚ ᱵᱟᱹᱱᱩᱭ ᱨᱮᱜᱮ ᱵᱟᱹᱱᱩᱭᱟ᱾ ᱛᱚᱵᱮ ᱱᱚᱰᱮ ᱯᱮᱭᱟ ᱡᱤᱱᱤᱥ ᱵᱚᱱ ᱧᱮᱞ ᱧᱟᱢ ᱠᱮᱫᱟ᱾ ᱯᱟᱹᱦᱤᱞᱟᱜ ᱡᱤᱱᱤᱥ, ᱱᱚᱣᱟ ᱠᱚᱭ ᱡᱚᱝ ᱚᱲᱟᱜ ᱫᱚ ᱰᱟᱹᱠᱩ ᱠᱚᱣᱟᱜ ᱫᱟᱸᱫᱤᱨ ᱠᱚ ᱵᱮᱱᱟᱣ ᱟᱠᱟᱫ ᱛᱟᱦᱮᱸ ᱠᱟᱱᱟ᱾ ᱫᱚᱥᱟᱨᱟᱜ ᱡᱤᱱᱤᱥ, ᱠᱚᱭ ᱡᱚᱝ ᱚᱲᱟᱜ, ᱚᱠᱟ ᱫᱚ ᱤᱥᱚᱨᱟᱜ ᱚᱲᱟᱜ, ᱚᱠᱟ ᱫᱚ ᱫᱷᱚᱨᱚᱢ ᱚᱲᱟᱜ ᱠᱟᱱ, ᱚᱱᱟ ᱫᱚ ᱢᱤᱫᱴᱮᱡ ᱫᱷᱟᱱᱫᱟ ᱨᱮᱭᱟᱜ ᱜᱟᱲ ᱠᱚ ᱵᱮᱱᱟᱣ ᱟᱠᱟᱫ ᱛᱟᱦᱮᱸ ᱠᱟᱱᱟ᱾ ᱟᱨ ᱤᱥᱚᱨᱟᱜ ᱥᱟᱱᱟ, ᱛᱮᱥᱟᱨᱟᱜ ᱡᱤᱱᱤᱥ ᱵᱚᱱ ᱧᱮᱞ ᱠᱮᱫᱟ, ᱤᱥᱚᱨᱟᱜ ᱥᱟᱱᱟ ᱫᱚ ᱵᱟᱝ, ᱢᱮᱱᱠᱷᱟᱱ ᱢᱟᱱᱣᱟ ᱠᱚᱣᱟᱜ ᱥᱟᱱᱟ ᱠᱚ ᱯᱩᱨᱟᱹᱣᱮᱫ ᱠᱟᱱ ᱛᱟᱦᱮᱸ ᱠᱟᱱᱟ᱾ ᱛᱚᱵᱮ ᱱᱚᱰᱮ ᱠᱷᱚᱡ ᱟᱵᱚ ᱪᱮᱫ ᱵᱚᱱ ᱪᱮᱫ ᱫᱟᱲᱮᱭᱟᱜᱼᱟ? ᱱᱚᱰᱮ ᱠᱷᱚᱡ ᱟᱵᱚ ᱪᱮᱫ ᱵᱚᱱ ᱪᱮᱫ ᱫᱟᱲᱮᱭᱟᱜᱼᱟ? ᱡᱩᱫᱤ ᱡᱤᱥᱩ ᱢᱟᱹᱥᱤᱭᱟᱜ ᱞᱟᱦᱟ ᱥᱮᱭᱟᱜ ᱡᱤᱵᱚᱱ ᱵᱚᱱ ᱧᱮᱞ ᱞᱮᱠᱷᱟᱡ, ᱱᱩᱠᱩ ᱜᱚᱡᱮ ᱨᱮᱱᱟᱜ ᱚᱠᱟ ᱠᱚ ᱢᱮᱱᱮᱫ ᱠᱟᱱ ᱛᱟᱦᱮᱸ ᱠᱟᱱ, ᱜᱚᱡ ᱠᱮᱫᱮᱭᱟᱠᱚ, ᱟᱨ ᱡᱤᱥᱩ ᱢᱟᱹᱥᱤ ᱜᱩᱡᱩᱜ ᱞᱟᱹᱜᱤᱫ ᱜᱮ ᱦᱮᱡ ᱞᱮᱱᱟ᱾ ᱡᱤᱥᱩ ᱢᱟᱹᱥᱤ ᱫᱟᱬᱮᱜ ᱞᱟᱹᱜᱤᱫ ᱜᱮ ᱦᱮᱡ ᱞᱮᱱᱟ᱾ ᱞᱟᱦᱟ ᱥᱮᱫ ᱵᱚᱱ ᱧᱮᱞ ᱠᱮᱫᱟ, ᱢᱚᱱᱫᱤᱨ ᱮ ᱥᱟᱯᱷᱟ ᱠᱮᱫᱟ, ᱟᱨ ᱥᱟᱯᱷᱟ ᱛᱟᱭᱚᱢ ᱡᱤᱥᱩ ᱢᱟᱹᱥᱤ ᱫᱟᱬᱮ ᱠᱚ ᱚᱠᱚᱭ ᱠᱚ ᱟᱹᱜᱩ ᱟᱠᱟᱫ ᱠᱚ ᱛᱟᱦᱮᱸ ᱠᱟᱱ, ᱚᱸᱰᱮ ᱫᱟᱬᱮ ᱠᱚ ᱟᱹᱠᱷᱨᱤᱧᱮᱫ ᱠᱚ ᱛᱟᱦᱮᱸ ᱠᱟᱱ, ᱩᱱᱠᱩ ᱫᱟᱬᱮ ᱟᱹᱠᱷᱨᱤᱧ ᱠᱚᱫᱚ ᱞᱟᱜᱟ ᱧᱤᱨ ᱪᱟᱵᱟ ᱠᱮᱫ ᱠᱚᱣᱟ᱾ ᱟᱨ ᱛᱟᱭᱚᱢ ᱛᱮᱵᱚᱱ ᱵᱟᱰᱟᱭᱟ, ᱡᱤᱥᱩ ᱢᱟᱹᱥᱤ ᱟᱡ ᱜᱮ ᱫᱟᱬᱮᱭᱮᱱᱟ ᱠᱩᱨᱩᱥ ᱠᱟᱴ ᱨᱮ᱾ ᱟᱨ ᱢᱟᱱᱚ ᱱᱚᱣᱟᱭ ᱢᱮᱱ ᱠᱮᱫᱟ, ᱱᱚᱰᱮᱭ ᱢᱮᱱ ᱠᱮᱫᱟ ᱡᱮ ᱟᱨ ᱛᱤᱦᱤᱧ ᱠᱷᱚᱱ ᱟᱨ ᱮᱴᱟᱜ ᱫᱟᱬᱮ ᱨᱮᱱᱟᱜ ᱡᱟᱹᱨᱩᱲ ᱫᱚ ᱵᱟᱹᱱᱩᱜᱼᱟ᱾ ᱚᱸᱰᱮ ᱠᱷᱚᱱ ᱱᱩᱠᱩ ᱫᱟᱬᱮ ᱟᱹᱠᱷᱨᱤᱧ ᱠᱚ ᱞᱟᱜᱟ ᱧᱤᱨ ᱪᱟᱵᱟ ᱠᱮᱫ ᱠᱚ᱾ ᱟᱨ ᱤᱱᱟᱹ ᱛᱟᱭᱚᱢ ᱟᱡ ᱜᱮ ᱫᱟᱬᱮᱭᱮᱱᱟ᱾ ᱟᱨ ᱢᱟᱱᱚ ᱯᱨᱚᱵᱷᱩ ᱡᱤᱥᱩ ᱢᱟᱹᱥᱤ ᱪᱮᱫ ᱢᱮᱱ ᱠᱮᱫᱟ? ᱟᱨ ᱫᱚ ᱛᱮᱦᱮᱧ ᱠᱷᱚᱱ ᱟᱨ ᱫᱟᱬᱮ ᱨᱮᱱᱟᱜ ᱡᱟᱹᱨᱩᱲ ᱫᱚ ᱵᱟᱹᱱᱩᱜᱼᱟ᱾ ᱟᱨ ᱛᱤᱨᱮ ᱡᱤᱥᱩ ᱢᱟᱹᱥᱤ ᱜᱚᱡ ᱮᱱ, ᱛᱤᱨᱮ ᱡᱤᱥᱩ ᱢᱟᱹᱥᱤ ᱠᱨᱩᱥ ᱨᱮ ᱜᱚᱡ ᱮᱱ, ᱩᱱ ᱡᱚᱠᱷᱮᱡ ᱢᱤᱫᱴᱮᱡ ᱜᱷᱚᱴᱚᱱᱟ ᱜᱷᱟᱴᱟᱣ ᱞᱮᱱᱟ᱾ ᱟᱨ ᱚᱱᱟ ᱜᱷᱚᱴᱚᱱᱟ ᱫᱚ ᱱᱚᱣᱟ ᱜᱮ ᱡᱮ ᱢᱚᱱᱫᱤᱨ ᱨᱮᱭᱟᱜ ᱯᱟᱨᱫᱟ, ᱢᱚᱱᱫᱤᱨ ᱨᱮᱭᱟᱜ ᱯᱟᱨᱫᱟ, ᱚᱠᱟ ᱯᱟᱨᱫᱟ ᱛᱟᱦᱮᱸ ᱠᱟᱱ ᱢᱤᱫᱴᱮᱱ ᱢᱚᱱᱫᱤᱨ ᱨᱮ, ᱩᱱ ᱡᱚᱠᱷᱮᱱᱟᱜ ᱢᱚᱱᱫᱤᱨ ᱨᱮᱫᱚ ᱢᱤᱫᱴᱮᱱ ᱯᱟᱨᱫᱟ ᱛᱟᱦᱮᱱ ᱠᱟᱱ ᱛᱟᱦᱮᱸ ᱠᱟᱱᱟ᱾ ᱚᱱᱟ ᱠᱷᱚᱱ, ᱯᱟᱨᱫᱟ ᱠᱷᱚᱱ ᱦᱟᱱᱟ ᱱᱟᱠᱷᱟ ᱫᱚ ᱮᱠᱮᱱ ᱢᱟᱨᱟᱝ ᱱᱟᱭᱠᱮ ᱜᱮ ᱵᱚᱞᱚ ᱫᱟᱲᱮᱭᱟᱜ ᱠᱟᱱ ᱛᱟᱦᱮᱸ ᱠᱟᱱᱟ, ᱟᱨ ᱵᱚᱪᱷᱚᱨ ᱨᱮ ᱮᱠᱮᱱ ᱢᱤᱫ ᱫᱚᱢ ᱜᱮ ᱵᱚᱞᱚ ᱫᱟᱲᱮᱭᱟᱜ ᱠᱟᱱ ᱛᱟᱦᱮᱸ ᱠᱟᱱᱟ, ᱟᱨ ᱚᱱᱟ ᱦᱚᱸ ᱟᱭᱢᱟ ᱨᱚᱠᱚᱢ ᱫᱷᱚᱨᱚᱢ ᱠᱚᱨᱚᱢ ᱠᱟᱛᱮ ᱜᱮ ᱵᱚᱞᱚ ᱫᱟᱲᱮᱭᱟᱜ ᱠᱟᱱ ᱛᱟᱦᱮᱸ ᱠᱟᱱᱟ᱾ ᱤᱥᱚᱨ ᱴᱷᱮᱱ ᱫᱚ ᱢᱟᱱᱣᱟ ᱠᱚᱫᱚ ᱵᱟᱠᱚ ᱥᱮᱴᱮᱨ ᱫᱟᱲᱮᱭᱟᱜ ᱠᱟᱱ ᱛᱟᱦᱮᱸ ᱠᱟᱱᱟ᱾ ᱥᱟᱫᱷᱟᱨᱚᱱ ᱢᱟᱱᱣᱟ ᱠᱚᱫᱚ ᱤᱥᱚᱨᱟᱜ ᱚᱱᱟ ᱧᱟᱯᱟᱢᱚᱜ ᱡᱟᱭᱜᱟ ᱨᱮ ᱫᱚ ᱮᱠᱮᱱ ᱢᱟᱨᱟᱝ ᱱᱟᱭᱠᱮ ᱜᱮ ᱪᱟᱞᱟᱣ ᱫᱟᱲᱮᱭᱟᱜ ᱠᱟᱱ ᱛᱟᱦᱮᱸ ᱠᱟᱱᱟ ᱯᱟᱨᱫᱟ ᱦᱟᱱᱟ ᱱᱟᱠᱷᱟ ᱫᱚ᱾ ᱢᱮᱱᱠᱷᱟᱱ ᱛᱤᱨᱮ ᱯᱨᱚᱵᱷᱩ ᱡᱤᱥᱩ ᱢᱟᱹᱥᱤ ᱫᱟᱬᱮᱭᱮᱱᱟ, ᱛᱤᱨᱮ ᱢᱟᱱᱣᱟ ᱠᱚᱣᱟᱜ ᱵᱮᱫᱷᱚᱨᱚᱢ ᱨᱮᱭᱟᱜ ᱯᱩᱨᱩᱪᱷᱩᱱ ᱡᱤᱥᱩ ᱢᱟᱹᱥᱤ ᱮᱢ ᱠᱮᱫᱟ᱾ ᱟᱨ ᱠᱨᱩᱥ ᱨᱮ ᱢᱮᱱ ᱠᱮᱫᱟ, "ᱢᱩᱪᱟᱹᱫ ᱮᱱᱟ, ᱯᱩᱨᱟᱹᱣ ᱮᱱᱟ", ᱯᱩᱨᱟᱹᱣ ᱠᱮᱫᱟ ᱚᱱᱟ ᱫᱟᱲᱮ ᱨᱮᱱᱟᱜ ᱠᱟᱹᱢᱤ᱾ ᱤᱱᱟᱹ ᱛᱟᱭᱚᱢ ᱯᱟᱨᱫᱟ ᱫᱚ ᱵᱟᱨ ᱵᱷᱟᱜᱽ ᱨᱮ ᱦᱟᱹᱴᱤᱧ ᱮᱱᱟ, ᱪᱚᱴ ᱠᱷᱚᱱ ᱢᱮᱱᱫᱟ ᱯᱷᱮᱰ ᱫᱷᱟᱹᱵᱤᱡ ᱚᱲᱮᱡ ᱮᱱᱟ᱾ ᱢᱟᱱᱚ ᱤᱥᱚᱨ ᱵᱟᱵᱟᱭ ᱢᱮᱱ ᱠᱮᱫᱟ, "ᱱᱤᱛᱚᱜ ᱫᱚ ᱢᱟᱱᱣᱟ ᱫᱚ ᱤᱧ ᱴᱷᱮᱡ ᱧᱟᱯᱟᱢᱚᱜ ᱚᱱᱟ ᱯᱟᱨᱫᱟ ᱦᱟᱱᱟ ᱱᱟᱠᱷᱟ ᱫᱚ ᱵᱟᱠᱚ ᱦᱤᱡᱩᱜᱼᱟ, ᱵᱤᱪᱠᱚᱢ ᱤᱧ ᱜᱮ ᱢᱟᱱᱣᱟ ᱴᱷᱮᱱ ᱤᱧ ᱪᱟᱞᱟᱜᱼᱟ, ᱢᱟᱱᱣᱟ ᱠᱚ ᱴᱷᱮᱱ ᱧᱟᱯᱟᱢᱚᱜ ᱞᱟᱹᱜᱤᱫ᱾" ᱟᱨ ᱤᱱᱟᱹ ᱛᱟᱭᱚᱢ ᱫᱚ ᱟᱵᱚ ᱢᱟᱱᱣᱟᱣᱟᱜ ᱢᱚᱱ ᱜᱮ ᱤᱥᱚᱨᱟᱜ ᱢᱚᱱᱫᱤᱨ ᱵᱮᱱᱟᱣ ᱮᱱᱟ᱾ ᱟᱹᱰᱤ ᱛᱮᱫ ᱟᱹᱰᱤ ᱢᱟᱨᱟᱝ ᱵᱚᱫᱚᱞᱟᱜ ᱦᱮᱡ ᱮᱱᱟ᱾ ᱢᱟᱱᱣᱟ ᱠᱚ ᱢᱚᱱᱫᱤᱨ ᱨᱮᱠᱚ ᱪᱟᱞᱟᱜ ᱠᱟᱱ ᱛᱟᱦᱮᱸᱫ, ᱫᱟᱲᱮᱭᱟᱱ ᱛᱮᱠᱚ ᱪᱟᱞᱟᱜ ᱠᱟᱱ ᱛᱟᱦᱮᱸ ᱠᱟᱱᱟ᱾ ᱢᱚᱱᱫᱤᱨ ᱨᱮᱭᱟᱜ ᱡᱟᱹᱨᱩᱲ ᱛᱟᱦᱮᱸ ᱠᱟᱱᱟ, ᱡᱮᱨᱩᱥᱟᱞᱮᱢ ᱨᱮᱭᱟᱜ ᱡᱟᱹᱨᱩᱲ ᱛᱟᱦᱮᱸ ᱠᱟᱱᱟ᱾ ᱢᱮᱱᱠᱷᱟᱱ ᱛᱤᱨᱮ ᱯᱨᱚᱵᱷᱩ ᱡᱤᱥᱩ ᱢᱟᱹᱥᱤ ᱡᱮᱨᱩᱥᱟᱞᱮᱢ ᱞᱮ ᱵᱚᱞᱚᱭᱮᱱᱟ, ᱢᱚᱱᱫᱤᱨ ᱞᱮ ᱥᱟᱯᱷᱟ ᱠᱮᱫᱟ, ᱟᱡ ᱮ ᱫᱟᱲᱮᱭᱮᱱᱟ, ᱟᱨ ᱚᱱᱟ ᱫᱟᱲᱮ ᱛᱮ ᱤᱥᱚᱨᱟᱜ ᱵᱟᱥ ᱥᱛᱷᱟᱱ, ᱤᱥᱚᱨᱟᱜ ᱧᱟᱯᱟᱢᱚᱜ ᱡᱟᱭᱜᱟ ᱫᱚ ᱢᱚᱱᱫᱤᱨ ᱠᱷᱚᱱ ᱚᱱᱛᱚᱨ ᱢᱚᱱ ᱛᱮ ᱟᱹᱜᱩ ᱠᱮᱫᱟ, ᱢᱚᱱᱫᱤᱨ ᱠᱷᱚᱱ ᱢᱚᱱ ᱛᱮ ᱟᱹᱜᱩ ᱠᱮᱫᱟ᱾ ᱟᱨ ᱚᱱᱟ ᱛᱮᱜᱮ ᱛᱮᱦᱮᱧᱟᱜ ᱵᱚᱦᱚᱜ ᱠᱟᱛᱷᱟ ᱫᱚ ᱪᱮᱫ ᱤᱧ ᱫᱚᱦᱚ ᱟᱠᱟᱫᱟ? ᱢᱚᱱ ᱜᱮ ᱤᱥᱚᱨᱟᱜ ᱢᱚᱱᱫᱤᱨ ᱫᱚ᱾ ᱢᱚᱱ ᱜᱮ ᱤᱥᱚᱨᱟᱜ ᱢᱚᱱᱫᱤᱨ ᱫᱚ᱾ ᱯᱮᱭᱟ ᱡᱤᱱᱤᱥ ᱢᱮᱱ ᱠᱟᱛᱮᱧ ᱢᱩᱪᱟᱹᱫ ᱛᱟᱵᱚᱱᱟ᱾ ᱯᱮᱭᱟ ᱡᱤᱱᱤᱥ ᱢᱮᱱ ᱠᱟᱛᱮᱧ ᱢᱩᱪᱟᱹᱫ ᱛᱟᱵᱚᱱᱟ᱾ ᱱᱚᱰᱮ ᱠᱷᱚᱱ ᱚᱠᱟ ᱡᱤᱱᱤᱥ ᱟᱵᱚᱣᱟᱜ ᱡᱤᱵᱚᱱ ᱨᱮ ᱛᱮᱦᱮᱧ ᱵᱚᱱ ᱪᱮᱫ ᱫᱟᱲᱮᱭᱟᱜᱼᱟ᱾ ᱴᱷᱤᱠ ᱜᱮᱭᱟ, ᱩᱱ ᱡᱚᱠᱷᱚᱱ ᱱᱚᱣᱟ ᱜᱷᱚᱴᱚᱱᱟ ᱨᱮᱱᱟᱜ ᱵᱚᱱ ᱵᱟᱰᱟᱭ ᱠᱮᱫᱟ, ᱵᱩᱡᱽ ᱠᱮᱫᱟ ᱵᱚᱱ, ᱟᱭᱢᱟ ᱡᱤᱱᱤᱥ ᱯᱟᱥᱮᱡ ᱤᱥᱚᱨ ᱟᱯᱮ ᱥᱚᱸᱜᱮ ᱮ ᱜᱟᱞᱢᱟᱨᱟᱣ ᱠᱮᱫᱟ᱾ ᱢᱮᱱᱠᱷᱟᱱ ᱛᱮᱦᱮᱧ ᱱᱚᱣᱟ ᱚᱠᱟ ᱵᱚᱱ ᱪᱮᱫ ᱠᱮᱫ, ᱱᱚᱣᱟ ᱨᱮᱱᱟᱜ ᱤᱧᱟᱹᱜ ᱡᱤᱵᱚᱱ ᱨᱮ ᱪᱮᱫ ᱞᱟᱹᱠᱛᱤ ᱢᱮᱱᱟᱜᱼᱟ, ᱥᱮ ᱪᱮᱫ ᱞᱮᱠᱟᱛᱮ ᱱᱚᱣᱟ ᱫᱚ ᱤᱧ ᱤᱧᱟᱹᱜ ᱡᱤᱵᱚᱱ ᱨᱮᱧ ᱵᱮᱵᱚᱦᱟᱨ ᱫᱟᱲᱮᱭᱟᱜᱼᱟ? ᱡᱚᱛᱚ ᱠᱷᱚᱱ ᱯᱟᱹᱦᱤᱞ ᱡᱤᱱᱤᱥ, ᱟᱢᱟᱜ ᱢᱚᱱ ᱢᱚᱱᱫᱤᱨ ᱫᱚ ᱠᱚᱭᱡᱚᱝ ᱚᱲᱟᱜ ᱠᱟᱱᱟ ᱥᱮ ᱰᱟᱹᱠᱩᱣᱟᱜ ᱫᱟᱱᱫᱤᱨ ᱦᱩᱭ ᱟᱠᱟᱱᱟ? ᱛᱮᱦᱮᱧ ᱤᱥᱚᱨ ᱵᱟᱵᱟ ᱟᱢᱟᱜ ᱢᱚᱱᱫᱤᱨ, ᱟᱢᱟᱜ ᱢᱚᱱ, ᱚᱠᱟ ᱫᱚ ᱤᱥᱚᱨᱟᱜ ᱢᱚᱱᱫᱤᱨ ᱠᱟᱱ, ᱚᱸᱰᱮ ᱡᱩᱫᱤ ᱦᱤᱡᱩᱜ ᱠᱟᱱ ᱠᱷᱟᱡ, ᱪᱮᱫ ᱮ ᱧᱮᱞ ᱧᱟᱢᱟ ᱤᱥᱚᱨ? ᱠᱚᱭᱡᱚᱝ ᱚᱲᱟᱜ ᱮ ᱧᱮᱞᱟ? ᱢᱤᱫᱴᱮᱡ ᱤᱥᱚᱨᱟᱜ ᱡᱟᱭᱜᱟᱭ ᱧᱮᱞ ᱧᱟᱢᱟ? ᱥᱮ ᱟᱢᱟᱜ ᱚᱱᱛᱚᱨ ᱛᱮᱦᱮᱧ ᱰᱟᱹᱠᱩᱣᱟᱜ ᱫᱟᱱᱫᱤᱨ ᱵᱮᱱᱟᱣ ᱠᱟᱱᱟ? ᱢᱮᱱ ᱨᱮᱱᱟᱜ ᱢᱟᱱᱮ ᱫᱚ ᱱᱚᱣᱟ ᱠᱟᱱᱟ, ᱟᱢᱟᱜ ᱢᱚᱱ ᱢᱚᱱᱫᱤᱨ ᱨᱮᱫᱚ ᱤᱥᱚᱨᱮ ᱨᱟᱡᱚᱜ ᱠᱟᱱᱟ ᱥᱮ ᱟᱢᱮᱢ ᱨᱟᱡᱚᱜ ᱠᱟᱱᱟ? ᱥᱮ ᱟᱢᱟᱜ ᱢᱚᱱ ᱢᱚᱱᱫᱤᱨ ᱨᱮᱫᱚ ᱤᱥᱚᱨᱟᱜ ᱥᱟᱱᱟᱢ ᱯᱩᱨᱟᱹᱣ ᱮᱫᱟ ᱥᱮ ᱟᱢᱟᱜ ᱥᱟᱱᱟᱢ ᱯᱩᱨᱟᱹᱣ ᱮᱫᱟ? ᱟᱫᱚ ᱚᱱᱟ ᱤᱭᱟᱹᱛᱮ ᱛᱮᱦᱮᱧ ᱡᱩᱫᱤ ᱯᱨᱚᱵᱷᱩ ᱡᱤᱥᱩ ᱢᱟᱹᱥᱤ ᱪᱮᱫ ᱞᱮᱠᱟ ᱩᱱ ᱦᱤᱞᱳᱜ ᱡᱮᱨᱩᱥᱟᱞᱮᱢ ᱢᱚᱱᱫᱤᱨ ᱨᱮ ᱪᱟᱞᱟᱣ ᱮᱱᱟ, ᱛᱮᱦᱮᱧ ᱡᱩᱫᱤ ᱡᱤᱥᱩ ᱢᱟᱹᱥᱤ ᱟᱢᱟᱜ ᱢᱚᱱ ᱨᱮᱱᱟᱜ ᱢᱚᱱᱫᱤᱨ ᱥᱮᱫ ᱮ ᱵᱮᱸᱜᱮᱫ, ᱟᱢᱟᱜ ᱢᱚᱱ ᱨᱮᱱᱟᱜ ᱢᱚᱱᱫᱤᱨ ᱨᱮ ᱡᱩᱫᱤ ᱦᱤᱡᱩᱜ, ᱟᱢᱟᱜ ᱢᱚᱱ ᱨᱮᱱᱟᱜ ᱢᱚᱱᱫᱤᱨ ᱵᱷᱤᱛᱨᱤ ᱨᱮ ᱪᱮᱫ ᱮ ᱧᱮᱞ ᱧᱟᱢᱟ? ᱢᱤᱫᱴᱮᱡ ᱤᱥᱚᱨ ᱥᱚᱸᱜᱮ ᱧᱟᱯᱟᱢᱚᱜ ᱨᱮᱱᱟᱜ ᱡᱟᱭᱜᱟ ᱦᱩᱭᱩᱜᱼᱟ ᱥᱮ ᱰᱟᱹᱠᱩᱣᱟᱜ ᱫᱟᱸᱫᱮᱨ? ᱚᱸᱰᱮ ᱫᱚ ᱤᱥᱚᱨᱮ ᱨᱟᱡᱚᱜ ᱠᱟᱱᱟ ᱥᱮ ᱟᱢ ᱜᱮ ᱮᱢ ᱨᱟᱡᱚᱜ ᱠᱟᱱᱟ? ᱚᱸᱰᱮ ᱫᱚ ᱤᱥᱚᱨᱟᱜ ᱥᱟᱱᱟᱢ ᱯᱩᱨᱟᱹᱣ ᱮᱫᱟ ᱥᱮ ᱟᱢᱟᱜ ᱥᱟᱱᱟᱢ ᱯᱩᱨᱟᱹᱣ ᱮᱫᱟ? ᱤᱥᱚᱨ ᱫᱚ ᱱᱚᱣᱟ ᱫᱷᱟᱹᱨᱛᱤ ᱨᱮ ᱱᱚᱣᱟ ᱤᱭᱟᱹ ᱛᱮᱜᱮ ᱢᱟᱱᱣᱟ ᱠᱚᱭ ᱠᱩᱞ ᱟᱠᱟᱫ ᱵᱚᱱᱟ, ᱡᱮᱢᱚᱱ ᱤᱥᱚᱨᱟᱜ ᱥᱟᱱᱟ ᱵᱚᱱ ᱯᱩᱨᱟᱹᱣ᱾ ᱟᱨ ᱤᱥᱚᱨᱟᱜ ᱥᱟᱱᱟ ᱫᱚ ᱪᱮᱫ ᱠᱟᱱᱟ? ᱤᱥᱚᱨᱟᱜ ᱥᱟᱱᱟ ᱫᱚ ᱱᱚᱣᱟ ᱠᱟᱱᱟ, ᱤᱥᱚᱨ ᱟᱢᱟᱜ ᱜᱚᱴᱟ ᱢᱚᱱ ᱛᱮ, ᱜᱚᱴᱟ ᱡᱤᱣᱤ ᱛᱮ, ᱜᱚᱴᱟ ᱫᱟᱲᱮ ᱛᱮ ᱫᱩᱞᱟᱹᱲᱤᱧ, ᱟᱨ ᱟᱢ ᱟᱰᱮ ᱯᱟᱥᱮ ᱨᱮᱱ ᱦᱚᱲ ᱟᱯᱱᱟᱨ ᱞᱮᱠᱟ ᱫᱩᱞᱟᱹᱲ ᱠᱚᱢ᱾ ᱡᱟᱦᱟᱱᱟᱜ ᱜᱮ ᱛᱮᱦᱮᱧ ᱮᱢ ᱪᱮᱠᱟᱭᱟ, ᱥᱠᱩᱞ ᱴᱤᱪᱟᱨ ᱮᱢ ᱦᱩᱭ ᱫᱟᱲᱮᱭᱟᱜᱼᱟ, ᱰᱚᱠᱴᱚᱨ ᱮᱢ ᱦᱩᱭ ᱫᱟᱲᱮᱭᱟᱜᱼᱟ, ᱤᱧᱡᱤᱱᱤᱭᱟᱨ ᱮᱢ ᱦᱩᱭ ᱫᱟᱲᱮᱭᱟᱜᱼᱟ, ᱢᱤᱫᱴᱮᱱ ᱚᱯᱷᱤᱥᱟᱨ ᱮᱢ ᱦᱩᱭ ᱫᱟᱲᱮᱭᱟᱜᱼᱟ, ᱨᱟᱡᱽᱱᱤᱛᱤ ᱱᱮᱛᱟᱢ ᱦᱩᱭ ᱫᱟᱲᱮᱭᱟᱜᱼᱟ᱾ ᱟᱢ ᱫᱚ ᱤᱥᱚᱨ ᱵᱟᱵᱟ ᱚᱸᱰᱮ ᱪᱮᱫᱟᱜ ᱮ ᱫᱚᱦᱚ ᱟᱠᱟᱫ ᱢᱮᱭᱟ? ᱟᱢ ᱫᱚ ᱤᱥᱚᱨ ᱵᱟᱵᱟ ᱱᱚᱣᱟ ᱤᱭᱟᱹᱛᱮᱭ ᱫᱚᱦᱚ ᱟᱠᱟᱫ ᱢᱮᱭᱟ, ᱚᱠᱟ ᱠᱟᱹᱢᱤ ᱞᱟᱹᱜᱤᱫ ᱚᱠᱟ ᱡᱤᱢᱢᱮᱫᱟᱨᱤ ᱟᱢ ᱠᱚ ᱮᱢ ᱟᱠᱟᱫ ᱢᱮ᱾ ᱨᱟᱡᱽᱱᱤᱛᱤ ᱱᱮᱛᱟ ᱠᱟᱱ ᱠᱷᱟᱱᱮ ᱢᱚᱡᱽ ᱥᱟᱥᱚᱱ ᱵᱮᱵᱚᱥᱛᱷᱟ ᱡᱮᱢᱚᱱ ᱟᱢ ᱟᱹᱜᱩᱭ᱾ ᱟᱢ ᱡᱩᱫᱤᱢ ᱞᱚᱭᱟᱨ ᱠᱟᱱ ᱠᱷᱟᱡ, ᱥᱮ ᱟᱢ ᱡᱩᱫᱤᱢ ᱡᱟᱡᱽ ᱠᱟᱱ ᱠᱷᱟᱡ, ᱡᱮᱢᱚᱱ ᱢᱤᱫᱴᱮᱡ ᱥᱟᱹᱦᱤ ᱥᱟᱹᱦᱤ ᱵᱤᱪᱟᱹᱨᱮᱢ ᱵᱤᱪᱟᱹᱨ᱾ ᱟᱢ ᱡᱩᱫᱤ ᱢᱤᱫᱴᱮᱢ ᱰᱚᱠᱴᱚᱨ ᱠᱟᱱ ᱠᱷᱟᱱ, ᱢᱤᱫᱴᱮᱡ ᱥᱮᱵᱟ ᱵᱷᱟᱣ ᱛᱮ ᱟᱢᱨᱮᱱ ᱛᱤᱱᱟᱹᱜ ᱢᱟᱹᱨᱤᱡ ᱠᱚ ᱦᱤᱡᱩᱜ ᱠᱟᱱ, ᱩᱱᱠᱩ ᱟᱢ ᱩᱱᱠᱩ ᱡᱚᱛᱚᱱ ᱠᱚᱢ, ᱩᱱᱠᱩ ᱜᱚᱲᱚ ᱟᱠᱚ ᱢᱮ, ᱩᱱᱠᱩ ᱥᱮᱵᱟ ᱟᱠᱚ ᱢᱮ᱾ ᱟᱢ ᱡᱩᱫᱤ ᱢᱤᱫᱴᱮᱢ ᱴᱤᱪᱟᱨ ᱠᱟᱱ ᱠᱷᱟᱱ, ᱟᱢᱨᱮᱱ ᱥᱴᱩᱰᱮᱱᱴ ᱫᱩᱞᱟᱹᱲ ᱠᱚᱢ᱾ ᱜᱚᱴᱟ ᱡᱟᱭᱜᱟ ᱨᱮ, ᱡᱟᱦᱟᱸ ᱡᱟᱭᱜᱟ ᱨᱮᱜᱮ ᱮᱠᱮᱱ ᱯᱟᱥᱴᱚᱨ ᱠᱚ, ᱮᱠᱮᱱ ᱡᱟᱦᱟᱸᱭ ᱯᱨᱚᱪᱟᱨᱮᱫ ᱠᱟᱱ ᱠᱚ, ᱩᱱᱠᱩ ᱜᱮ ᱤᱥᱚᱨ ᱠᱚ ᱥᱮᱵᱟᱣᱟᱭ ᱠᱟᱱ, ᱚᱱᱠᱟᱱ ᱠᱟᱛᱷᱟ ᱫᱚ ᱵᱟᱝ ᱠᱟᱱᱟ᱾ ᱟᱵᱚ ᱡᱚᱛᱚ ᱦᱚᱲ ᱤᱥᱚᱨᱟᱜ ᱥᱮᱵᱟ ᱨᱮ ᱢᱮᱱᱟᱜ ᱵᱚᱱᱟ᱾ ᱟᱢ ᱡᱩᱫᱤ ᱡᱟᱦᱟᱸ ᱨᱮ ᱪᱮᱫ ᱦᱚᱸ ᱵᱟᱢ ᱪᱮᱠᱟᱭ, ᱟᱹᱰᱤ ᱩᱛᱟᱹᱨ ᱟᱵᱚ ᱱᱚᱰᱮ ᱯᱟᱥᱮ ᱦᱩᱭ ᱫᱟᱲᱮᱭᱟᱜᱼᱟ ᱟᱯᱮ ᱜᱚᱜᱚ ᱦᱚᱲ ᱠᱚ ᱢᱮᱱᱟᱜ ᱯᱮᱭᱟ, ᱟᱢ ᱫᱚᱢ ᱢᱮᱱᱟ, "ᱤᱧ ᱢᱟ ᱪᱮᱫ ᱦᱚᱸ ᱱᱩᱠᱨᱤ ᱪᱟᱹᱠᱨᱤ ᱦᱚᱸ ᱵᱟᱹᱱᱩᱜ ᱛᱤᱧ, ᱪᱮᱫ ᱦᱚᱸ ᱵᱟᱹᱧ ᱪᱮᱠᱟᱭ᱾" ᱟᱢᱟᱜ ᱜᱷᱟᱨᱚᱸᱡᱽ ᱡᱚᱛᱚᱱ ᱢᱮ, ᱟᱢᱟᱜ ᱜᱷᱟᱨᱚᱸᱡᱽ ᱨᱮ ᱚᱠᱟ ᱡᱤᱢᱢᱮᱫᱟᱨᱤ ᱤᱥᱚᱨᱮ ᱮᱢ ᱟᱠᱟᱫ ᱢᱮ, ᱟᱢᱨᱮᱱ ᱜᱤᱫᱽᱨᱟᱹ ᱠᱚ ᱫᱩᱞᱟᱹᱲ ᱠᱚ, ᱟᱢᱨᱮᱱ ᱡᱟᱶᱟᱭ, ᱟᱢᱨᱮᱱ ᱵᱟᱵᱟ, ᱟᱢᱨᱮᱱ ᱜᱤᱫᱽᱨᱟᱹ ᱨᱮᱱ ᱵᱟᱵᱟ, ᱟᱢᱨᱮᱱ ᱡᱟᱶᱟᱭ, ᱩᱱᱤ ᱫᱩᱞᱟᱹᱲᱮ᱾ ᱢᱤᱫᱴᱮᱡ ᱚᱲᱟᱜ ᱨᱮ ᱢᱤᱫᱴᱮᱡ ᱫᱩᱞᱟᱹᱲ ᱨᱮᱱᱟᱜ ᱢᱟᱦᱚᱞ ᱯᱚᱭᱫᱟᱭ ᱢᱮ᱾ ᱢᱤᱫᱴᱮᱡ ᱫᱩᱞᱟᱹᱲ ᱨᱮᱱᱟᱜ ᱡᱮᱢᱚᱱ ᱢᱤᱫᱴᱮᱡ ᱡᱟᱭᱜᱟ ᱛᱟᱦᱮᱸ ᱫᱟᱲᱮᱭᱟᱜᱼᱟ᱾ ᱤᱥᱚᱨᱤᱧ ᱥᱟᱨᱦᱟᱣᱮᱭᱟ ᱤᱧ ᱨᱮᱱ ᱚᱲᱟᱜ ᱦᱚᱲ ᱱᱩᱛᱟᱹᱱ ᱞᱟᱹᱜᱤᱫ᱾ ᱩᱱᱤ ᱟᱞᱮᱭᱟᱜ ᱜᱷᱟᱨᱚᱸᱡᱽ ᱢᱤᱫᱴᱮᱱ ᱢᱚᱡᱽ ᱜᱷᱟᱨᱚᱸᱡᱽ ᱨᱩᱯ ᱨᱮ ᱵᱮᱱᱟᱣ ᱨᱟᱠᱟᱵ ᱠᱮᱫᱟ᱾ ᱜᱤᱫᱽᱨᱟᱹᱭ ᱡᱚᱛᱚᱱ ᱠᱮᱫ ᱠᱚᱣᱟ, ᱤᱧᱮ ᱫᱩᱞᱟᱹᱲ ᱠᱤᱫᱤᱧᱟ, ᱟᱨ ᱢᱤᱫᱴᱮᱡ ᱫᱩᱞᱟᱹᱲ ᱨᱮᱱᱟᱜ ᱢᱟᱦᱚᱞ ᱚᱸᱰᱮᱭ ᱵᱮᱱᱟᱣ ᱠᱮᱫᱟ᱾ ᱟᱨ ᱟᱹᱰᱤ ᱜᱚᱲᱚ ᱜᱚᱯᱚᱲᱚ ᱨᱮᱱᱟᱜ ᱢᱤᱫᱴᱮᱱ ᱱᱚᱝᱠᱟᱱ ᱥᱛᱷᱤᱛᱤ ᱵᱮᱱᱟᱣ ᱠᱮᱫᱟ, ᱢᱤᱫᱴᱮᱱ ᱱᱚᱝᱠᱟᱱ ᱢᱟᱦᱚᱞᱮ ᱵᱮᱱᱟᱣ ᱠᱮᱫᱟ, ᱚᱠᱟ ᱨᱮᱫᱚ ᱠᱩᱥᱤ ᱟᱨ ᱨᱟᱹᱥᱠᱟᱹ ᱨᱮᱱᱟᱜ ᱢᱤᱫᱴᱮᱱ ᱢᱟᱦᱚᱞ ᱛᱟᱦᱮᱱ᱾ ᱟᱫᱚ ᱟᱹᱰᱤ ᱛᱮᱫ ᱟᱹᱰᱤ ᱡᱟᱹᱨᱩᱲ ᱜᱮᱭᱟ, ᱡᱟᱦᱟᱸ ᱡᱟᱭᱜᱟ ᱨᱮᱜᱮ ᱤᱥᱚᱨ ᱟᱢᱮ ᱫᱚᱦᱚ ᱟᱠᱟᱫ ᱢᱮ, ᱚᱱᱟ ᱡᱟᱭᱜᱟ ᱨᱮ ᱟᱢᱟᱜ ᱚᱠᱟ ᱠᱟᱹᱢᱤ ᱤᱥᱚᱨᱮ ᱱᱤᱴ ᱟᱠᱟᱫ, ᱚᱱᱟ ᱠᱟᱹᱢᱤ ᱟᱢ ᱯᱩᱨᱟᱹᱣ ᱢᱮ᱾ ᱟᱨ ᱟᱢᱟᱜ ᱥᱟᱱᱟ ᱫᱚ ᱵᱟᱝ, ᱤᱥᱚᱨᱟᱜ ᱥᱟᱱᱟ ᱯᱩᱨᱟᱹᱣ ᱢᱮ᱾ ᱤᱥᱚᱨᱟᱜ ᱥᱟᱱᱟ ᱪᱮᱫ ᱢᱮᱱᱟᱜᱼᱟ ᱟᱢᱟᱜ ᱜᱷᱟᱨᱚᱸᱡᱽ ᱞᱟᱹᱜᱤᱫ? ᱤᱥᱚᱨᱟᱜ ᱥᱟᱱᱟ ᱪᱮᱫ ᱢᱮᱱᱟᱜᱼᱟ ᱟᱢᱟᱜ ᱱᱩᱠᱨᱤ ᱪᱟᱹᱠᱨᱤ ᱡᱟᱭᱜᱟ ᱞᱟᱹᱜᱤᱫ? ᱤᱥᱚᱨᱟᱜ ᱥᱟᱱᱟ ᱪᱮᱫ ᱢᱮᱱᱟᱜᱼᱟ ᱟᱢᱟᱜ ᱡᱤᱵᱚᱱ ᱠᱷᱚᱱ? ᱚᱱᱟ ᱥᱟᱱᱟ ᱯᱩᱨᱟᱹᱣ ᱫᱟᱢ ᱥᱮ ᱟᱢ ᱫᱚ ᱟᱢᱟᱜ ᱥᱟᱱᱟᱢ ᱯᱩᱨᱟᱹᱣ ᱫᱟ, ᱟᱢᱟᱜ ᱛᱟᱹᱨᱤᱠᱟ ᱛᱮᱢ ᱯᱩᱨᱟᱹᱣ ᱫᱟ? ᱟᱨ ᱟᱢ ᱪᱮᱫ ᱞᱮᱠᱟᱢ ᱠᱩᱥᱤ, ᱟᱢᱟᱜ ᱥᱣᱟᱨᱛᱷ ᱯᱩᱨᱟᱹᱣ ᱞᱟᱹᱜᱤᱫ ᱢᱤᱫᱴᱮᱡ ᱡᱤᱵᱚᱱᱮᱢ ᱠᱷᱮᱢᱟᱣ ᱮᱫᱟ᱾ ᱟᱫᱚ ᱚᱱᱟ ᱤᱭᱟᱹᱛᱮ ᱛᱮᱦᱮᱧᱟᱜ ᱱᱚᱣᱟ ᱠᱟᱛᱷᱟ ᱤᱧ ᱢᱮᱱᱟ, ᱟᱹᱰᱤ ᱛᱮᱫ ᱟᱹᱰᱤ ᱢᱚᱱᱮ ᱵᱷᱤᱛᱨᱤ ᱠᱷᱚᱱ ᱵᱚᱱ ᱡᱮᱢᱚᱱ ᱵᱚᱱ ᱦᱩᱫᱤᱥ ᱱᱚᱣᱟ ᱠᱟᱛᱷᱟ ᱵᱟᱵᱚᱫ, ᱟᱨ ᱛᱮᱦᱮᱧ ᱟᱵᱚᱣᱟᱜ ᱡᱤᱵᱚᱱ ᱡᱮᱢᱚᱱ ᱵᱚᱱ ᱧᱮᱞ, ᱢᱚᱱ ᱢᱚᱱᱫᱤᱨ ᱨᱮ ᱡᱮᱢᱚᱱ ᱵᱚᱱ ᱩᱭᱩᱝ ᱟᱨ ᱧᱮᱞ ᱠᱟᱛᱮ ᱚᱸᱰᱮ ᱵᱚᱱ ᱧᱮᱞ ᱨᱮᱱᱟᱜ ᱵᱚᱱ ᱠᱩᱨᱩᱢᱩᱴᱩ ᱡᱮ ᱛᱮᱦᱮᱧ ᱤᱧᱟᱹᱜ ᱢᱚᱱ ᱢᱚᱱᱫᱤᱨ ᱨᱮᱫᱚ ᱚᱠᱚᱭ ᱨᱟᱡᱚᱜ ᱠᱟᱱᱟ᱾ ᱟᱫᱚᱧ ᱟᱥᱚᱜ ᱠᱟᱱᱟ ᱛᱮᱦᱮᱧᱟᱜ ᱱᱚᱣᱟ ᱠᱟᱛᱷᱟ ᱛᱮ ᱟᱯᱮ ᱡᱚᱛᱚ ᱠᱚ ᱵᱷᱚᱨ ᱯᱮ ᱟᱴᱠᱟᱨ ᱠᱟᱫᱟ ᱟᱨ ᱤᱥᱚᱨ ᱟᱵᱚ ᱡᱚᱛᱚ ᱠᱚ ᱥᱚᱸᱜᱮ ᱯᱟᱥᱮ ᱜᱟᱞᱢᱟᱨᱟᱣ ᱠᱟᱫᱟ᱾ ᱤᱧ ᱫᱚ ᱡᱟᱦᱟᱸ ᱛᱤᱥ ᱜᱮ ᱤᱥᱚᱨᱟᱜ ᱠᱟᱛᱷᱟᱧ ᱨᱚᱲ, ᱟᱯᱮ ᱥᱚᱸᱜᱮ ᱛᱤᱱᱟᱹᱜ ᱤᱥᱚᱨᱮ ᱜᱟᱞᱢᱟᱨᱟᱜ ᱠᱟᱱᱟ ᱥᱮ ᱵᱟᱭ ᱜᱟᱞᱢᱟᱨᱟᱜ ᱠᱟᱱᱟ, ᱤᱧᱟᱹᱜ ᱚᱱᱛᱚᱨ ᱥᱚᱸᱜᱮ ᱤᱥᱚᱨ ᱫᱚᱭ ᱜᱟᱞᱢᱟᱨᱟᱜᱼᱟ᱾ ᱤᱧᱟᱹᱜ ᱚᱱᱛᱚᱨ ᱨᱮ ᱛᱮᱦᱮᱧ ᱤᱧ ᱩᱭᱩᱝ ᱨᱮᱱᱟᱜ ᱤᱧ ᱠᱩᱨᱩᱢᱩᱴᱩᱭᱟ, ᱧᱮᱞᱟᱹᱧ ᱡᱮ ᱤᱧᱟᱹᱜ ᱡᱤᱵᱚᱱ, ᱤᱧᱟᱹᱜ ᱠᱟᱹᱢᱤ, ᱤᱧᱟᱹᱜ ᱢᱤᱢᱤᱫ ᱦᱩᱫᱤᱥ ᱵᱩᱱᱫᱤᱥ, ᱚᱱᱟ ᱛᱮᱫᱚ ᱚᱠᱚᱭ ᱤᱥᱚᱨᱮ ᱢᱟᱱᱚᱛᱚᱜ ᱠᱟᱱᱟ ᱥᱮ ᱤᱧ ᱤᱧᱟᱹᱜ ᱥᱟᱱᱟᱧ ᱯᱩᱨᱟᱹᱣ ᱮᱫᱟ᱾ ᱟᱫᱚ ᱫᱮᱞᱟ ᱵᱚᱱ ᱢᱩᱪᱟᱹᱫ ᱨᱮ ᱢᱤᱫᱴᱮᱡ ᱠᱚᱭ ᱡᱚᱝ ᱠᱟᱛᱮ ᱛᱮᱦᱮᱧᱟᱜ ᱱᱚᱣᱟ ᱥᱚᱢᱚᱭ ᱵᱚᱱ ᱢᱩᱪᱟᱹᱫ ᱛᱟᱵᱚᱱᱟ᱾ ᱮ ᱥᱮᱨᱢᱟ ᱵᱟᱵᱟ, ᱜᱩᱱ ᱢᱟᱱᱟᱣ ᱡᱚᱦᱟᱨᱟᱢ ᱠᱟᱱᱟᱞᱮ ᱯᱨᱚᱵᱷᱩ, ᱟᱢᱟᱜ ᱠᱟᱛᱷᱟ ᱞᱟᱹᱜᱤᱫ᱾ ᱪᱮᱫ ᱞᱮᱠᱟ ᱫᱟᱣᱩᱫ ᱫᱚᱭ ᱚᱞ ᱠᱮᱫᱟ, ᱟᱢᱟᱜ ᱠᱟᱛᱷᱟ ᱫᱚ ᱯᱨᱚᱵᱷᱩ ᱤᱧᱟᱹᱜ ᱡᱟᱸᱜᱟ ᱞᱟᱹᱜᱤᱫ ᱢᱤᱫᱴᱮᱱ ᱢᱟᱨᱥᱟᱞ ᱠᱟᱱᱟ᱾ ᱥᱟᱹᱨᱤᱜᱮ ᱯᱨᱚᱵᱷᱩ, ᱟᱢᱟᱜ ᱠᱟᱛᱷᱟ ᱠᱷᱚᱱ ᱚᱠᱟ ᱞᱮ ᱪᱮᱫ ᱮᱫ ᱠᱟᱱ, ᱚᱱᱟ ᱫᱚ ᱯᱨᱚᱵᱷᱩ ᱟᱞᱮᱭᱟᱜ ᱡᱤᱵᱚᱱᱮ ᱢᱟᱨᱥᱟᱞᱟ ᱟᱨ ᱟᱞᱮ ᱜᱚᱲᱚ ᱟᱞᱮᱭᱟ ᱟᱢᱟᱜ ᱡᱤᱱᱤᱥ ᱠᱚ ᱡᱮᱢᱚᱱ ᱞᱮ ᱧᱮᱞ ᱩᱨᱩᱢ ᱫᱟᱲᱮᱭᱟᱜ᱾ ᱟᱨ ᱛᱮᱦᱮᱧ ᱤᱧ ᱟᱥᱚᱜ ᱠᱟᱱᱟ ᱯᱨᱚᱵᱷᱩ, ᱟᱞᱮ ᱢᱤᱢᱤᱫ ᱠᱚ ᱥᱚᱸᱜᱮ ᱮᱢ ᱜᱟᱞᱢᱟᱨᱟᱣ ᱟᱠᱟᱫᱟ ᱟᱨ ᱟᱞᱮᱭᱟᱜ ᱡᱤᱵᱚᱱ ᱨᱮ ᱯᱨᱚᱵᱷᱩ ᱛᱮᱦᱮᱧ ᱮᱢ ᱠᱟᱹᱢᱤ ᱟᱠᱟᱫᱟ, ᱚᱱᱟ ᱞᱟᱹᱜᱤᱫ ᱛᱮᱞᱮ ᱥᱟᱨᱦᱟᱣ ᱢᱮ ᱠᱟᱱᱟ᱾ ᱟᱥᱚᱜ ᱠᱟᱹᱱᱟᱹᱧ ᱛᱮᱦᱮᱧᱟᱜ ᱱᱚᱣᱟ ᱜᱟᱞᱢᱟᱨᱟᱣ ᱛᱮ ᱯᱨᱚᱵᱷᱩ ᱢᱤᱫᱴᱮᱱ ᱱᱟᱣᱟ ᱥᱠᱩᱨ ᱞᱮ ᱧᱟᱢ ᱟᱠᱟᱫᱟ ᱟᱨ ᱱᱟᱣᱟ ᱛᱟᱹᱨᱤᱠᱟᱛᱮ ᱟᱢ ᱞᱟᱹᱜᱤᱫ, ᱟᱢᱟᱜ ᱢᱟᱱ ᱢᱟᱱᱚᱛ ᱞᱟᱹᱜᱤᱫ ᱡᱤᱵᱚᱱ ᱞᱮ ᱞᱟᱦᱟ ᱥᱮᱫ ᱞᱮ ᱠᱷᱮᱢᱟᱣ ᱤᱫᱤ ᱫᱟᱲᱮᱭᱟᱜᱼᱟ᱾ ᱚᱱᱟᱧ ᱟᱥᱚᱜ ᱠᱟᱱᱟ᱾ ᱢᱤᱢᱤᱫ ᱡᱟᱹᱨᱩᱲᱟᱜ ᱠᱚ ᱯᱩᱨᱟᱹᱣ ᱛᱟᱞᱮ ᱢᱮ ᱟᱨ ᱜᱚᱲᱚ ᱟᱞᱮ ᱢᱮ, ᱵᱷᱚᱨ ᱟᱞᱮ ᱢᱮ᱾ ᱟᱢᱟᱜ ᱨᱟᱡᱽ ᱨᱮᱱ ᱜᱤᱫᱽᱨᱟᱹ ᱠᱚ ᱞᱮᱠᱟ ᱪᱚᱞᱚᱱ ᱟᱹᱪᱩ ᱞᱮᱢ, ᱡᱮᱢᱚᱱ ᱟᱞᱮᱭᱟᱜ ᱪᱟᱞ ᱪᱚᱞᱚᱱ ᱛᱮ, ᱟᱞᱮᱭᱟᱜ ᱠᱟᱛᱷᱟ ᱛᱮ, ᱟᱞᱮᱭᱟᱜ ᱵᱮᱵᱚᱦᱟᱨ ᱛᱮ ᱟᱢ ᱞᱮ ᱢᱟᱱ ᱞᱮ ᱮᱢ ᱫᱟᱲᱮᱭᱟᱢ, ᱢᱚᱦᱤᱢᱟ ᱞᱮ ᱮᱢ ᱫᱟᱲᱮᱭᱟᱢ, ᱢᱟᱱᱚᱛ ᱞᱮ ᱮᱢ ᱫᱟᱲᱮᱭᱟᱢ᱾ ᱜᱚᱲᱚ ᱟᱨ ᱵᱷᱚᱨ ᱟᱞᱮ ᱢᱮ᱾ ᱱᱮᱦᱚᱨ ᱠᱚᱭ ᱡᱚᱝ ᱯᱨᱚᱵᱷᱩ ᱡᱤᱥᱩ ᱢᱟᱹᱥᱤ ᱧᱩᱛᱩᱢ ᱛᱮ ᱵᱟᱵᱟ, ᱫᱟᱭᱟ ᱠᱟᱛᱮ ᱟᱸᱡᱚᱢ ᱟᱨ ᱟᱛᱟᱝ ᱢᱮ᱾ ᱟᱢᱮᱱ, ᱟᱢᱮᱱ᱾ ᱟᱫᱚ ᱡᱚᱛᱚ ᱠᱚ ᱡᱚᱦᱟᱨ ᱟᱨ ᱤᱥᱚᱨ ᱟᱯᱮ ᱡᱚᱛᱚ ᱠᱚ ᱵᱷᱚᱨ ᱟᱯᱮ ᱢᱟ᱾ ᱪᱚ ᱧᱮᱧᱮᱞ ᱦᱚᱨᱮ ᱵᱚᱱ ᱠᱟᱱ, ᱴᱷᱟᱭ ᱚᱸᱰᱮ ᱛᱮᱭᱟᱨ ᱟᱵᱚᱱ ᱠᱟᱱ᱾ ᱡᱩᱫᱟᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱚᱸᱰᱮ ᱢᱚᱡᱽ ᱜᱟᱰᱟ ᱟᱲᱮ ᱨᱮᱜᱮ ᱵᱚᱱ ᱥᱮᱨᱮᱧ ᱵᱚᱨᱟᱱ ᱠᱚᱣᱟᱜ ᱢᱚᱡᱽ ᱨᱟᱹᱲ᱾ ᱫᱩᱠ ᱵᱷᱟᱵᱽᱱᱟ ᱟᱨ ᱫᱚ ᱵᱟᱝ ᱛᱟᱦᱮᱱᱟ᱾ ᱡᱟᱭᱡᱩᱜᱽ ᱵᱚᱱ ᱡᱤᱨᱟᱹᱣ ᱨᱮᱭᱟᱜ ᱵᱷᱳᱨᱛᱮ᱾ ᱡᱩᱫᱟᱥ ᱜᱮ ᱥᱩᱨ ᱫᱤᱱ ᱜᱮ ᱵᱚᱱ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱪᱚᱴᱨᱮ ᱢᱮᱱᱟᱭ ᱢᱟᱭᱟᱣᱟᱱ ᱵᱟᱵᱟ, ᱥᱟᱨᱦᱟᱣ ᱱᱟᱡᱚᱨ ᱵᱚ ᱥᱟᱢᱟᱝ ᱟᱭᱟ᱾ ᱫᱩᱞᱟᱹᱲ ᱛᱟᱭ ᱴᱷᱚᱱᱚᱠ ᱫᱟ ᱧᱩᱛᱩᱢ ᱛᱮ, ᱥᱚᱱᱚᱛᱮ ᱵᱚᱱ ᱠᱟᱱ ᱵᱷᱳᱨ ᱠᱚ ᱛᱟᱭ ᱛᱮ᱾ ᱡᱩᱫᱟᱥ ᱜᱮ ᱥᱩᱨ ᱧᱟᱯᱟᱢ ᱚᱱᱟ ᱢᱚᱡᱽ ᱫᱤᱥᱚᱢ ᱨᱮ᱾